ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱪᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱟᱯᱮ ᱡᱚᱛᱚ ᱠᱚ ᱡᱤᱥᱩ ᱢᱟᱨᱟᱝ᱾ ᱛᱮᱦᱮᱧ ᱟᱨ ᱢᱤᱫ ᱫᱷᱟᱣ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱟᱯᱮ ᱛᱤᱱᱟᱹᱜ ᱦᱚᱲ ᱱᱚᱰᱮ ᱱᱚᱣᱟ ᱪᱮᱱᱮᱞ ᱨᱮ, ᱦᱳᱯ ᱯᱷᱚᱨ ᱥᱟᱱᱛᱷᱟᱞ ᱪᱮᱱᱮᱞ ᱨᱮ, ᱱᱮᱯᱟᱞ, ᱵᱟᱝᱞᱟᱫᱮᱥ ᱥᱮ ᱵᱷᱟᱨᱚᱛ ᱫᱤᱥᱚᱢ ᱠᱷᱚᱱ ᱥᱮ ᱟᱨᱦᱚᱸ ᱮᱴᱟᱜ ᱫᱤᱥᱚᱢ ᱠᱷᱚᱱ ᱯᱮ ᱡᱟᱨᱣᱟ ᱟᱠᱟᱱ, ᱟᱛᱟᱝ ᱫᱟᱨᱟᱢᱮᱫ ᱯᱮᱭᱟᱹᱧ᱾ ᱤᱥᱥᱚᱨ ᱟᱯᱮ ᱡᱚᱛᱚ ᱦᱚᱲᱮ ᱵᱷᱳᱨ ᱯᱮᱭᱟ᱾ ᱪᱮᱫ ᱞᱮᱠᱟ ᱞᱟᱜᱟᱛᱟᱨ ᱯᱮ ᱟᱸᱡᱚᱢ ᱫᱟ ᱤᱥᱥᱚᱨᱟᱜ ᱠᱟᱛᱷᱟ ᱠᱷᱚᱱ, ᱡᱟᱣᱜᱮ ᱱᱚᱝᱠᱟ ᱜᱮ ᱫᱮᱞᱟ ᱵᱚᱱ ᱤᱥᱥᱚᱨᱟᱜ ᱢᱟᱱ ᱟᱨ ᱢᱚᱦᱤᱢᱟ ᱞᱟᱹᱜᱤᱫ ᱡᱤᱭᱚᱱ ᱵᱚᱱ ᱠᱷᱮᱢᱟᱣᱟ᱾ ᱟᱫᱚ ᱫᱮᱞᱟ ᱮᱛᱚᱦᱚᱵ ᱨᱮ ᱠᱚᱭ ᱡᱚᱝ ᱨᱮᱵᱚᱱ ᱪᱟᱞᱟᱜᱼᱟ᱾ ᱠᱚᱭ ᱡᱚᱝ ᱥᱮᱞᱮᱫ ᱛᱮᱦᱮᱧᱟᱜ ᱚᱠᱟᱴᱟᱜ ᱤᱥᱥᱚᱨᱟᱜ ᱡᱤᱣᱮᱫ ᱠᱟᱛᱷᱟ ᱠᱚ ᱦᱮᱱᱟᱜᱼᱟ, ᱚᱱᱟ ᱠᱚ ᱪᱮᱫ ᱞᱟᱹᱜᱤᱫ ᱵᱚᱱ ᱠᱩᱨᱩᱢᱩᱴᱩᱭᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱥᱚᱨ ᱵᱟᱵᱟ, ᱟᱢ ᱴᱷᱮᱱ ᱟᱨ ᱢᱤᱫ ᱫᱷᱟᱣ ᱞᱮ ᱥᱩᱨ ᱠᱟᱱᱟ᱾ ᱯᱨᱚᱵᱷᱩ, ᱟᱢ ᱞᱮ ᱥᱟᱨᱦᱟᱣ ᱢᱮ ᱠᱟᱱᱟ, ᱮᱱᱛᱮ ᱟᱢᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱮᱦᱮᱧᱟᱜ ᱡᱤᱭᱚᱱ ᱞᱮ ᱧᱟᱢ ᱠᱟᱣᱫᱟ᱾ ᱯᱨᱚᱵᱷᱩ, ᱟᱢ ᱥᱟᱢᱟᱝ ᱨᱮ ᱰᱚᱵᱚᱜ ᱟᱢ ᱠᱟᱱᱟ, ᱮᱱᱛᱮ ᱯᱨᱚᱵᱷᱩ, ᱟᱢ ᱥᱟᱱᱟᱢ ᱫᱟᱲᱮᱭᱟᱱ ᱤᱥᱥᱚᱨ ᱠᱟᱱᱟᱢ᱾ ᱟᱨ ᱟᱞᱮᱭᱟᱜ ᱡᱤᱭᱚᱱ ᱨᱮ ᱢᱤᱢᱤᱫ ᱡᱤᱱᱤᱥ ᱟᱢ ᱜᱮᱢ ᱡᱩᱴᱟᱹᱣ ᱠᱟᱫᱟᱢ, ᱡᱚᱛᱚᱣᱟᱜ ᱮᱢ ᱯᱩᱨᱟᱹᱣ ᱠᱟᱫᱟ᱾ ᱟᱨ ᱚᱱᱟ ᱞᱟᱹᱜᱤᱫ ᱛᱮ ᱯᱨᱚᱵᱷᱩ, ᱟᱹᱰᱤ ᱟᱭᱢᱟ ᱥᱟᱨᱦᱟᱣ ᱟᱢ ᱞᱮ ᱮᱢᱟᱢ ᱠᱟᱱᱟ᱾ ᱟᱨ ᱞᱮ ᱠᱚᱭᱮᱜ ᱠᱟᱱᱟ ᱡᱮᱢᱚᱱ ᱱᱤᱛᱟᱜ ᱚᱠᱟᱴᱟᱜ ᱟᱢᱟᱜ ᱠᱟᱛᱷᱟ ᱠᱷᱚᱱ ᱟᱸᱡᱚᱢ ᱞᱟᱹᱜᱤᱫ ᱛᱮᱞᱮ ᱥᱟᱯᱲᱟᱣ ᱟᱠᱟᱱ, ᱚᱱᱟᱨᱮ ᱟᱢ ᱜᱮᱢ ᱜᱚᱲᱚ ᱞᱮᱭᱟ, ᱥᱚᱱᱚᱛ ᱡᱤᱣᱤ ᱦᱚᱛᱮ ᱛᱮᱢ ᱩᱥᱠᱩᱨ ᱞᱮᱭᱟ, ᱟᱨ ᱟᱞᱮᱭᱟᱜ ᱚᱠᱟᱴᱟᱜ ᱡᱟᱹᱨᱩᱲᱟᱜ ᱠᱚ ᱦᱮᱱᱟᱜᱼᱟ, ᱚᱱᱟᱢ ᱯᱩᱨᱟᱹᱣᱟ᱾ ᱯᱨᱚᱵᱷᱩ, ᱜᱚᱲᱚ ᱟᱞᱮ ᱢᱮ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ, ᱠᱚᱭᱮᱜ ᱠᱟᱱᱟᱞᱮ ᱱᱚᱣᱟ ᱫᱷᱟᱹᱨᱛᱤ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱟᱫᱚ ᱱᱚᱣᱟ ᱟᱨ ᱢᱤᱫᱴᱮᱡ ᱟᱹᱰᱤ ᱢᱚᱡᱽ ᱚᱠᱛᱮ ᱠᱟᱱᱟ, ᱤᱥᱚᱨᱟᱜ ᱠᱟᱛᱷᱟ ᱠᱷᱚᱱ ᱵᱚᱱ ᱪᱮᱫᱟ᱾ ᱞᱟᱜᱟᱛᱟᱨ ᱢᱤᱫᱴᱮᱡ ᱠᱟᱛᱷᱟ ᱵᱚᱱ ᱪᱮᱫ ᱫᱟ, ᱪᱤᱠᱟᱛᱮ ᱡᱟᱦᱟᱸᱭ ᱦᱚᱲ ᱚᱠᱚᱭ ᱢᱚᱱᱮ ᱨᱮᱢᱟ ᱦᱩᱫᱤᱥ ᱠᱟᱫᱟ ᱡᱮ ᱥᱮᱨᱢᱟ ᱛᱮᱧ ᱪᱟᱞᱟᱜ ᱠᱟᱱᱟ, ᱢᱮᱱᱠᱷᱟᱱ ᱥᱮᱨᱢᱟ ᱛᱮᱫᱚ ᱵᱟᱭ ᱥᱮᱴᱮᱨ ᱫᱟᱲᱮᱭᱟᱜ ᱠᱟᱱᱟ᱾ ᱱᱚᱰᱮ ᱢᱟᱨᱠ ᱮ ᱚᱞ ᱠᱟᱫ ᱵᱷᱟᱜᱮ ᱥᱚᱢᱵᱟᱫ, ᱚᱱᱟ 10 ᱦᱟᱹᱴᱤᱧ ᱨᱮᱭᱟᱜ 17 ᱠᱟᱹᱞᱤ ᱠᱷᱚᱱ 22 ᱠᱟᱹᱞᱤ ᱦᱟᱹᱵᱤᱡ ᱵᱚᱱ ᱯᱟᱲᱦᱟᱣ ᱞᱮᱫᱟ ᱪᱟᱞᱟᱣᱮᱱ ᱫᱚᱢ᱾ ᱡᱩᱫᱤ ᱯᱮ ᱛᱟᱦᱮᱸ ᱠᱟᱱ ᱠᱷᱟᱡ, ᱯᱮ ᱫᱤᱥᱟᱹᱭᱮᱫ ᱠᱟᱱ ᱜᱮᱭᱟ ᱡᱟᱹᱱᱤᱡ᱾ ᱚᱸᱰᱮ ᱵᱚᱱ ᱧᱮᱞ ᱠᱮᱫᱟ ᱪᱮᱫ ᱞᱮᱠᱟᱛᱮ ᱯᱨᱚᱵᱷᱩ ᱡᱤᱥᱩ ᱢᱟᱹᱥᱤ ᱴᱷᱮᱡ ᱢᱤᱫᱴᱮᱡ ᱠᱤᱥᱟᱹᱬ ᱡᱩᱣᱟᱹᱱ ᱦᱚᱲᱮ ᱥᱮᱴᱮᱨᱚᱜ ᱠᱟᱱᱟ᱾ ᱟᱨ ᱚᱸᱰᱮ ᱥᱮᱴᱮᱨ ᱠᱟᱛᱮ ᱩᱱᱤ ᱥᱟᱶᱛᱮ ᱜᱟᱞᱢᱟᱨᱟᱜ ᱠᱟᱱᱟ᱾ ᱟᱨ ᱚᱱᱟᱨᱮ ᱟᱵᱚ ᱵᱚᱱ ᱧᱮᱞ ᱞᱮᱫᱟ ᱪᱮᱫ ᱞᱮᱠᱟᱛᱮ ᱡᱤᱥᱩ ᱩᱱᱤᱭ ᱢᱮᱛᱟᱭ ᱠᱟᱱᱟ, 10 ᱦᱩᱠᱩᱢ ᱢᱚᱫᱽᱫᱷᱮ ᱨᱮ ᱚᱠᱟᱴᱟᱜ ᱥᱚᱢᱟᱡᱽ ᱥᱟᱶᱛᱮ ᱡᱚᱲᱟᱣᱟ ᱦᱮᱱᱟᱜᱼᱟ, ᱚᱱᱟ ᱠᱚ ᱦᱩᱠᱩᱢ ᱵᱟᱵᱚᱫ ᱛᱮ ᱩᱱᱤ ᱠᱩᱞᱤ ᱠᱮᱫᱮᱭᱟ, "ᱟᱢᱮᱢ ᱵᱟᱰᱟᱭ ᱜᱮᱭᱟ ᱱᱚᱣᱟ ᱠᱚ ᱯᱟᱞᱚᱱ ᱞᱟᱹᱜᱤᱫ ᱪᱮ ᱟᱢᱮᱢ ᱯᱟᱞᱚᱱ ᱠᱟᱫᱟ?" ᱩᱱᱤ ᱫᱚ ᱟᱛᱨᱟ ᱦᱚᱨ ᱨᱮᱜᱮ ᱢᱮᱱ ᱠᱮᱫᱟᱭ, "ᱯᱨᱚᱵᱷᱩ, ᱤᱧ ᱫᱚ ᱠᱟᱹᱴᱤᱡ ᱠᱷᱚᱡ ᱜᱮ, ᱛᱤᱨᱮᱧ ᱦᱟᱨᱟᱜ ᱠᱟᱱ ᱛᱟᱦᱮᱱᱟ, ᱜᱤᱫᱽᱨᱟᱹ ᱜᱤᱧ ᱛᱟᱦᱮᱸ ᱠᱟᱱᱟ, ᱛᱤᱨᱮ ᱡᱩᱣᱟᱹᱱᱚᱜ ᱠᱟᱱ ᱛᱟᱦᱮᱱᱟᱹᱧ, ᱤᱧ ᱩᱱ ᱡᱚᱠᱷᱚᱡ ᱠᱷᱚᱡ ᱜᱮ ᱡᱚᱛᱚ ᱦᱩᱠᱩᱢᱤᱧ ᱢᱟᱱᱟᱣᱮᱫ ᱠᱟᱱ ᱛᱟᱦᱮᱱᱟ᱾" ᱢᱮᱛᱟᱜ ᱢᱮ, ᱚᱠᱟ ᱠᱚ ᱦᱩᱠᱩᱢ ᱵᱟᱵᱚᱫ ᱛᱮ ᱡᱤᱥᱩᱭᱮ ᱠᱩᱞᱤ ᱞᱮᱫᱮᱭᱟ᱾ ᱟᱨ ᱚᱱᱟᱨᱮ ᱟᱵᱚ ᱵᱚᱱ ᱧᱮᱞ ᱞᱮᱫᱟ ᱡᱮ ᱩᱱᱤᱭᱟᱜ ᱪᱮᱫ ᱞᱮᱠᱟᱛᱮ ᱯᱨᱚᱵᱷᱩ ᱡᱤᱥᱩ ᱢᱟᱹᱥᱤ ᱩᱱᱤ ᱥᱟᱶᱛᱮ ᱜᱟᱞᱢᱟᱨᱟᱣ ᱛᱩᱞᱩᱡ ᱩᱱᱤ ᱩᱫᱩᱜ ᱟᱫᱮᱭᱟ, ᱟᱢᱟᱜ ᱫᱚᱥᱟ ᱫᱚ ᱪᱮᱫ ᱠᱟᱱᱟ? ᱟᱵᱚ ᱵᱚᱱ ᱧᱮᱞ ᱞᱮᱫᱟ ᱪᱟᱞᱟᱣᱮᱱ ᱫᱚᱢ ᱩᱱᱤᱭᱟᱜ ᱥᱛᱷᱤᱛᱤ ᱪᱮᱫ ᱛᱟᱦᱮᱸ ᱠᱟᱱ ᱛᱟᱭᱟ᱾ ᱩᱱᱤᱭᱟᱜ ᱥᱛᱷᱤᱛᱤ ᱧᱮᱞ ᱛᱟᱭᱚᱢ ᱵᱚᱱ ᱧᱮᱞ ᱞᱮᱫᱟ ᱡᱮ ᱪᱮᱫ ᱞᱮᱠᱟᱛᱮ ᱩᱱᱤ ᱥᱮᱸᱫᱽᱨᱟ ᱞᱮᱫᱟᱭ᱾ ᱥᱟᱹᱦᱤ ᱞᱮᱠᱟᱛᱮ ᱩᱱᱤ ᱫᱚ ᱥᱮᱸᱫᱽᱨᱟ ᱪᱟᱞᱟᱣ ᱞᱮᱱᱟᱭ, ᱥᱟᱹᱦᱤ ᱦᱚᱲ ᱴᱷᱮᱱ ᱪᱟᱞᱟᱣ ᱞᱮᱱᱟᱭ, ᱚᱠᱚᱭ ᱫᱚ ᱵᱟᱵᱟᱧᱪᱟᱣᱤᱡ ᱠᱟᱱᱟᱭ᱾ ᱢᱮᱱᱠᱷᱟᱱ ᱚᱱᱟ ᱠᱚ ᱡᱟᱦᱟᱱ ᱡᱤᱱᱤᱥ ᱜᱮ ᱚᱠᱟ ᱫᱷᱟᱨᱟᱛᱮ ᱩᱱᱤ ᱠᱷᱚᱡᱚᱜ ᱠᱟᱱ ᱛᱟᱦᱮᱱᱟ, ᱚᱱᱠᱟ ᱫᱷᱟᱨᱟᱛᱮ ᱵᱟᱧᱪᱟᱣ ᱫᱚ ᱵᱟᱹᱱᱩᱜᱼᱟ, ᱚᱱᱟ ᱵᱟᱵᱚᱫ ᱛᱮ ᱦᱚᱸᱵᱚᱱ ᱪᱮᱫ ᱞᱮᱫᱟ᱾ ᱛᱤᱦᱤᱧ ᱚᱠᱟᱴᱟᱜ ᱦᱤᱥᱥᱟᱹ ᱵᱚᱱ ᱧᱮᱞ ᱞᱟᱹᱜᱤᱫ, ᱚᱱᱟ ᱫᱚ ᱠᱟᱱᱟ ᱠᱟᱥᱛᱟᱣ᱾ ᱱᱩᱭ ᱦᱚᱲ ᱚᱠᱚᱭ ᱢᱚᱱᱮ ᱨᱮᱢᱟ ᱥᱮᱨᱢᱟ ᱪᱟᱞᱟᱜ ᱞᱟᱹᱜᱤᱫ ᱛᱮ ᱦᱩᱫᱤᱥᱮᱫ ᱛᱟᱦᱮᱱᱟ, ᱢᱮᱱᱠᱷᱟᱱ ᱱᱚᱨᱚᱠ ᱛᱮᱭᱮ ᱥᱮᱴᱮᱨᱱᱟ᱾ ᱱᱚᱣᱟ ᱚᱠᱟᱴᱟᱜ ᱵᱤᱥᱚᱭ ᱠᱟᱱᱟ, ᱱᱚᱣᱟ ᱞᱟᱹᱜᱤᱫ ᱛᱮ, ᱱᱚᱣᱟ ᱨᱮ ᱚᱠᱟᱴᱟᱜ ᱛᱮᱥᱟᱨᱟᱜ ᱵᱷᱟᱜᱽ ᱠᱟᱱᱟ, ᱱᱚᱰᱮ ᱵᱚᱱ ᱧᱮᱞ ᱮᱫᱟ ᱩᱱᱤᱭᱟᱜ ᱪᱮᱫ ᱞᱮᱠᱟᱱᱟᱜ ᱥᱚᱨᱚ ᱛᱟᱦᱮᱸ ᱠᱟᱱ ᱛᱟᱭᱟ, ᱩᱱᱤᱭᱟᱜ ᱪᱮᱫ ᱞᱮᱠᱟᱱᱟᱜ ᱢᱤᱫᱴᱮᱡ ᱟᱯᱥᱳᱥ ᱛᱟᱦᱮᱸ ᱠᱟᱱ ᱛᱟᱭᱟ, ᱪᱮᱫ ᱞᱮᱠᱟᱛᱮ ᱩᱱᱤ ᱫᱚ ᱦᱩᱫᱤᱥᱮᱫ ᱛᱟᱦᱮᱱᱟ, "ᱚ, ᱪᱮᱫᱟᱜ ᱪᱚ ᱱᱩᱭ ᱴᱷᱮᱱ ᱤᱧ ᱦᱮᱡ ᱮᱱᱟ?" ᱵᱚᱱ ᱢᱮᱱ ᱫᱟᱲᱮ ᱠᱮᱭᱟ ᱠᱟᱥᱛᱟᱣᱱᱟᱭ᱾ ᱟᱨ ᱚᱱᱟ ᱡᱤᱱᱤᱥ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱡᱩᱫᱤ ᱵᱚᱱ ᱯᱟᱲᱦᱟᱣ ᱞᱮᱠᱷᱟᱡ, ᱢᱟᱨᱠᱮ ᱚᱞ ᱠᱟᱫ ᱵᱷᱟᱜᱮ ᱥᱚᱢᱵᱟᱫ 10 ᱦᱟᱹᱴᱤᱧ ᱨᱮᱭᱟᱜ 21 ᱠᱟᱹᱞᱤ ᱠᱷᱚᱱ 22 ᱠᱟᱹᱞᱤ, ᱚᱸᱰᱮ ᱵᱟᱰᱟᱭᱚᱜ ᱠᱟᱱᱟ᱾ ᱤᱧ ᱯᱟᱲᱦᱟᱣᱮᱫ ᱛᱟᱵᱚᱱᱟᱹᱧ, ᱟᱸᱡᱚᱢ ᱛᱟᱵᱚᱱ ᱯᱮ᱾ ᱢᱟᱨᱠ 10 ᱦᱟᱹᱴᱤᱧ ᱨᱮᱭᱟᱜ 21 ᱠᱟᱹᱞᱤ ᱠᱷᱚᱱ 22 ᱠᱟᱹᱞᱤ᱾ ᱡᱤᱥᱩ ᱫᱚ ᱩᱱᱤᱭᱮ ᱵᱮᱸᱜᱮᱫ ᱟᱫᱮᱭᱟ ᱟᱨᱮ ᱫᱩᱞᱟᱹᱲ ᱠᱮᱫᱮᱭᱟ᱾ ᱢᱮᱛᱟ ᱫᱮᱭᱟᱭ, "ᱢᱤᱫᱴᱮᱱ ᱫᱚᱢ ᱵᱟᱹᱠᱤ ᱟᱠᱟᱫᱟ᱾ ᱫᱩ ᱥᱮᱱ ᱠᱟᱛᱮ ᱢᱮᱱᱟᱜ ᱛᱟᱢᱟᱜ ᱠᱚ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱮᱢᱟ ᱠᱚᱢ᱾ ᱟᱫᱚ ᱥᱮᱨᱢᱟ ᱨᱮ ᱫᱷᱚᱱ ᱦᱩᱭᱩᱜ ᱛᱟᱢᱟ ᱟᱨ ᱫᱮᱞᱟ ᱯᱟᱸᱡᱟᱧ ᱢᱮ᱾" ᱢᱮᱱᱠᱷᱟᱱ ᱩᱱᱤ ᱫᱚ ᱚᱱᱟ ᱠᱟᱛᱷᱟ ᱛᱮᱭᱮ ᱢᱤᱨᱞᱩᱧ ᱮᱱᱟ ᱟᱨ ᱵᱷᱟᱵᱽᱱᱟᱜ ᱠᱟᱱᱮ ᱨᱩᱣᱟᱹᱲ ᱪᱟᱞᱟᱣ ᱮᱱᱟ᱾ ᱮᱱᱛᱮ ᱟᱹᱰᱤ ᱩᱛᱟᱹᱨ ᱫᱷᱚᱱ ᱛᱟᱦᱮᱸ ᱠᱟᱱ ᱛᱟᱭᱟ᱾ ᱱᱚᱰᱮ ᱚᱠᱟᱴᱟᱜ ᱦᱤᱥᱟᱹ ᱤᱧ ᱯᱟᱲᱦᱟᱣ ᱠᱮᱫ ᱛᱟᱵᱚᱱᱟ, ᱱᱚᱰᱮ ᱡᱩᱫᱤ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ ᱢᱤᱫᱴᱮᱡ ᱢᱟᱦᱟᱥᱚᱭ ᱠᱟᱱᱟ, ᱜᱩᱨᱩ ᱠᱟᱱᱟᱭ᱾ ᱱᱩᱭ ᱜᱩᱨᱩᱣᱟᱜ, ᱱᱩᱭ ᱢᱟᱦᱟᱥᱚᱭᱟᱜ, ᱡᱤᱥᱩᱣᱟᱜ ᱪᱮᱫ ᱢᱟᱝ ᱛᱟᱦᱮᱸ ᱠᱟᱱᱟ, ᱚᱸᱰᱮ ᱢᱤᱫ ᱜᱷᱟᱹᱲᱤ ᱱᱚᱰᱮ ᱵᱚᱱ ᱧᱮᱞᱟ᱾ 21 ᱠᱟᱹᱞᱤ ᱨᱮ ᱡᱩᱫᱤ ᱵᱚᱱ ᱯᱟᱲᱦᱟᱣ ᱞᱮᱠᱷᱟᱡ, ᱡᱤᱥᱩ ᱫᱚ ᱥᱟᱯᱷᱟ ᱥᱟᱹᱯᱷᱤ ᱛᱮ ᱩᱱᱤ ᱡᱩᱣᱟᱹᱱ ᱢᱮᱛᱟ ᱫᱮᱭᱟᱭ ᱡᱮ ᱪᱮᱫ ᱞᱮᱠᱟᱛᱮ ᱟᱢᱮᱢ ᱵᱟᱧᱪᱟᱜᱼᱟ᱾ ᱡᱟᱹᱨᱩᱲ ᱯᱨᱚᱵᱷᱩ ᱴᱷᱮᱡ, ᱯᱨᱚᱵᱷᱩᱣᱟᱜ ᱚᱠᱟᱴᱟᱜ ᱢᱟᱭᱟ ᱠᱟᱱᱟ, ᱚᱱᱟ ᱫᱚ ᱧᱮᱞ ᱧᱟᱢ ᱮᱱᱟ᱾ ᱯᱨᱚᱵᱷᱩ ᱫᱚ ᱡᱚᱛᱚ ᱦᱚᱲ ᱜᱮ ᱢᱟᱭᱟᱣ ᱠᱚ ᱠᱟᱱᱟ᱾ ᱩᱱᱤᱭᱟᱜ ᱚᱠᱟᱴᱟᱜ ᱛᱟᱨᱟᱥ ᱠᱟᱱ ᱛᱟᱭᱟ, ᱫᱟᱭᱟ ᱠᱟᱱ ᱛᱟᱭᱟ, ᱚᱠᱟᱴᱟᱜ ᱢᱟᱭᱟ ᱠᱟᱱ ᱛᱟᱭᱟ, ᱚᱸᱰᱮ ᱚᱱᱟ ᱱᱚᱰᱮ ᱥᱚᱫᱚᱨ ᱮᱱᱟ᱾ ᱡᱤᱥᱩ ᱫᱚ ᱩᱱᱤᱭᱮ ᱫᱩᱞᱟᱹᱲ ᱠᱮᱫᱮᱭᱟ᱾ 21 ᱠᱟᱹᱞᱤ ᱨᱮ ᱚᱞ ᱠᱟᱱᱟ, 21 ᱠᱟᱹᱞᱤ ᱨᱮ ᱚᱞ ᱠᱟᱱᱟ, ᱡᱤᱥᱩ ᱫᱚ ᱩᱱᱤᱭᱮ ᱵᱮᱸᱜᱮᱫ ᱟᱫᱮᱭᱟ ᱟᱨᱮ ᱫᱩᱞᱟᱹᱲ ᱠᱮᱫᱮᱭᱟ᱾ ᱡᱤᱥᱩ ᱫᱚ ᱩᱱᱤ ᱫᱩᱞᱟᱹᱲ ᱠᱮᱫᱮᱭᱟ᱾ ᱩᱱ ᱚᱠᱛᱮ ᱨᱮ ᱫᱩᱞᱟᱹᱲ ᱠᱮᱫᱮᱭᱟ, ᱛᱤᱨᱮ ᱩᱱᱤ ᱫᱚ ᱠᱟᱹᱭ ᱨᱮᱜᱮ ᱛᱟᱦᱮᱸ ᱠᱟᱱᱟ᱾ ᱠᱟᱹᱭ ᱫᱚ ᱛᱟᱦᱮᱸ ᱠᱟᱱ ᱛᱟᱭᱟ, ᱩᱱ ᱨᱮᱜᱮ ᱡᱤᱥᱩ ᱫᱚ ᱩᱱᱤ ᱫᱚ ᱫᱩᱞᱟᱹᱲ ᱠᱮᱫᱮᱭᱟ᱾ ᱯᱨᱚᱵᱷᱩ ᱡᱤᱥᱩ ᱢᱟᱹᱥᱤ ᱫᱚ ᱟᱵᱚ ᱡᱚᱛᱚ ᱦᱚᱲᱮ ᱫᱩᱞᱟᱹᱲᱮᱫ ᱵᱚᱱ ᱠᱟᱱᱟ᱾ ᱛᱤᱨᱮ ᱟᱵᱚ ᱠᱟᱹᱭ ᱨᱮᱦᱚᱸ ᱵᱚᱱ ᱛᱟᱦᱮᱸ ᱠᱟᱱ ᱨᱮᱦᱚᱸ, ᱠᱟᱹᱭ ᱨᱮ ᱡᱩᱫᱤ ᱢᱮᱱᱟᱜ ᱵᱚᱱ ᱨᱮᱦᱚᱸ, ᱡᱤᱥᱩ ᱫᱚ ᱟᱵᱚᱭᱮ ᱫᱩᱞᱟᱹᱲᱮᱫ ᱵᱚᱱ ᱠᱟᱱᱟ᱾ ᱱᱩᱭ ᱦᱚᱲ ᱠᱟᱹᱭ ᱨᱮᱜᱮ ᱛᱟᱦᱮᱸ ᱠᱟᱱᱟ, ᱩᱱ ᱨᱮᱜᱮ ᱡᱤᱥᱩ ᱫᱚ ᱩᱱᱤ ᱫᱩᱞᱟᱹᱲ ᱠᱮᱫᱮᱭᱟ᱾ ᱱᱩᱭ ᱦᱚᱲᱟᱜ ᱤᱥᱚᱨ ᱵᱟᱵᱚᱫ ᱛᱮ ᱵᱩᱡᱽ ᱫᱚ ᱵᱟᱝ ᱛᱟᱦᱮᱸ ᱠᱟᱱ ᱛᱟᱭᱟ, ᱮᱱ ᱨᱮᱦᱚᱸ ᱩᱱᱤ ᱫᱚ ᱡᱤᱥᱩ ᱦᱚᱛᱮᱛᱮ ᱫᱩᱞᱟᱹᱲᱮ ᱧᱟᱢ ᱠᱮᱫᱟ᱾ ᱡᱩᱫᱤ ᱵᱚᱱ ᱢᱮᱱ ᱠᱷᱟᱡ, ᱱᱩᱭ ᱫᱚ ᱟᱹᱰᱤ ᱞᱟᱪᱟᱨ ᱦᱚᱲ ᱛᱟᱦᱮᱸ ᱠᱟᱱᱟ᱾ ᱫᱷᱚᱨᱚᱢ ᱥᱮᱫ ᱞᱮᱠᱟᱛᱮ ᱟᱹᱰᱤ ᱞᱟᱪᱟᱨ ᱦᱚᱲᱮ ᱛᱟᱦᱮᱸ ᱠᱟᱱᱟ, ᱮᱱ ᱨᱮᱦᱚᱸ ᱱᱩᱭ ᱫᱚ ᱟᱫ ᱠᱟᱹᱱᱤᱡ ᱦᱚᱲ ᱞᱮᱠᱟ ᱛᱟᱦᱮᱸ ᱠᱟᱱᱟ᱾ ᱮᱱ ᱨᱮᱦᱚᱸ ᱡᱤᱥᱩ ᱫᱚ ᱩᱱᱤ ᱫᱚ ᱫᱩᱞᱟᱹᱲ ᱠᱮᱫᱮᱭᱟ᱾ ᱯᱨᱚᱵᱷᱩ ᱫᱚ ᱩᱱᱤᱭᱮ ᱫᱩᱞᱟᱹᱲ ᱠᱮᱫᱮᱭᱟ᱾ ᱟᱨ ᱛᱤᱦᱤᱧ ᱟᱵᱚ ᱡᱚᱛᱚ ᱠᱚ ᱥᱟᱶᱛᱮ ᱤᱥᱥᱚᱨ ᱫᱚ ᱫᱩᱞᱟᱹᱲᱮᱫ ᱵᱚᱱ ᱠᱟᱱᱟ᱾ ᱤᱥᱥᱚᱨ ᱫᱚ ᱟᱵᱚᱭᱮ ᱫᱩᱞᱟᱹᱲᱮᱫ ᱵᱚᱱ ᱠᱟᱱᱟ᱾ ᱡᱩᱫᱤ ᱵᱚᱱ ᱧᱮᱞ ᱞᱮᱠᱷᱟᱡ, ᱨᱳᱢᱤ ᱠᱚ ᱨᱮᱭᱟᱜ ᱪᱤᱴᱷᱤ, ᱚᱱᱟ ᱨᱮᱭᱟᱜ 5 ᱦᱟᱹᱴᱤᱧ ᱨᱮᱭᱟᱜ 8 ᱠᱟᱹᱞᱤ, ᱱᱚᱰᱮ ᱱᱚᱝᱠᱟ ᱚᱞ ᱠᱟᱱᱟ, ᱢᱮᱱᱠᱷᱟᱱ ᱤᱥᱥᱚᱨ ᱫᱚ ᱟᱵᱚᱨᱮ ᱟᱭᱟᱜ ᱫᱩᱞᱟᱹᱲ ᱱᱚᱝᱠᱟ ᱛᱮᱭᱮ ᱥᱟᱹᱵᱩᱫ ᱮᱫᱟ, ᱠᱟᱹᱭ ᱦᱚᱲ ᱵᱚᱱ ᱛᱟᱦᱮᱸ ᱠᱟᱱ ᱨᱮᱜᱮ ᱢᱟᱹᱥᱤ ᱟᱵᱚ ᱞᱟᱹᱜᱤᱫ ᱛᱮ ᱜᱚᱡ ᱞᱮᱱᱛᱮ᱾ ᱛᱤᱨᱮ ᱟᱵᱚ ᱠᱟᱹᱭ ᱨᱮᱜᱮ ᱵᱚᱱ ᱛᱟᱦᱮᱸ ᱠᱟᱱᱟ, ᱩᱱ ᱡᱚᱠᱷᱮ ᱢᱟᱹᱥᱤ ᱫᱚ ᱟᱵᱚ ᱞᱟᱹᱜᱤᱫ ᱮ ᱜᱚᱡ ᱦᱚᱪᱚᱭᱮᱱᱟ᱾ ᱪᱮᱫ ᱞᱟᱹᱜᱤᱫ ᱛᱮ? ᱟᱵᱚ ᱡᱮᱢᱚᱱ ᱚᱱᱟ ᱠᱟᱹᱭ ᱠᱷᱚᱡ ᱵᱟᱧᱪᱟᱣ ᱵᱚᱱ ᱞᱟᱹᱜᱤᱫ᱾ ᱴᱷᱤᱠ ᱚᱱᱠᱟ ᱜᱮ ᱡᱚᱦᱚᱱ ᱚᱞ ᱠᱟᱫ ᱵᱷᱟᱜᱮ ᱥᱚᱢᱵᱟᱫ, ᱚᱸᱰᱮ ᱦᱚᱸᱵᱚᱱ ᱯᱟᱲᱦᱟᱣ ᱞᱮᱠᱷᱟᱡ, 6 ᱦᱟᱹᱴᱤᱧ ᱨᱮᱭᱟᱜ, ᱡᱚᱦᱚᱱᱮ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 6 ᱦᱟᱹᱴᱤᱧ ᱨᱮᱭᱟᱜ, ᱚᱱᱟ ᱨᱮᱭᱟᱜ 37 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱦᱚᱸᱵᱚᱱ ᱧᱮᱞ ᱫᱟᱲᱮᱭᱟᱜᱼᱟ ᱡᱮ ᱪᱮᱫ ᱯᱨᱚᱵᱷᱩ ᱡᱤᱥᱩ ᱢᱮᱛᱟ ᱠᱚ ᱠᱟᱱᱟᱭ ᱟᱨ ᱪᱮᱫ ᱠᱟᱛᱷᱟ ᱠᱟᱱᱟ᱾ ᱛᱩᱨᱩᱭ ᱦᱟᱹᱴᱤᱧ ᱨᱮᱭᱟᱜ, ᱡᱚᱦᱚᱱ ᱚᱞ ᱠᱟᱫ ᱵᱷᱟᱜᱮ ᱥᱚᱢᱵᱟᱫ ᱛᱩᱨᱩᱭ ᱦᱟᱹᱴᱤᱧ ᱨᱮᱭᱟᱜ 37 ᱠᱟᱹᱞᱤ, 37 ᱠᱟᱹᱞᱤ᱾ ᱚᱞ ᱠᱟᱱᱟ, ᱟᱹᱯᱩᱧᱮ ᱤᱢᱟᱹᱧ ᱠᱟᱱ ᱡᱚᱛᱚᱣᱟᱜ ᱫᱚ ᱤᱧ ᱴᱷᱮᱱ ᱦᱤᱡᱩᱜᱼᱟ, ᱟᱨ ᱤᱧ ᱴᱷᱮᱱ ᱦᱤᱡᱩᱜᱤᱡ ᱫᱚ ᱚᱠᱟ ᱞᱮᱠᱟ ᱛᱮᱦᱚᱸ ᱚᱦᱚᱧ ᱩᱰᱩᱱ ᱜᱤᱰᱤ ᱞᱮᱭᱟ᱾ ᱱᱚᱣᱟ ᱠᱟᱱ ᱛᱟᱭᱟ ᱜᱚᱜ ᱠᱟᱛᱷᱟ, ᱱᱚᱣᱟ ᱠᱟᱱ ᱛᱟᱭᱟ ᱩᱱᱤᱭᱟᱜ ᱫᱩᱞᱟᱹᱲ, ᱚᱠᱟᱴᱟᱜ ᱫᱚ ᱱᱚᱰᱮ ᱵᱚᱱ ᱧᱟᱢ ᱫᱟᱲᱮᱭᱟᱜᱼᱟ᱾ ᱟᱫᱚ ᱵᱚᱱ ᱧᱮᱞ ᱫᱟᱲᱮᱭᱟᱜᱼᱟ ᱡᱮ ᱪᱮᱫ ᱞᱮᱠᱟᱛᱮ ᱯᱨᱚᱵᱷᱩ ᱫᱚ ᱩᱱᱤ ᱢᱟᱭᱟᱣᱟᱫᱮᱭᱟ᱾ ᱛᱤᱨᱮ ᱵᱚᱱ ᱜᱟᱞᱢᱟᱨᱟᱜ ᱠᱟᱱᱟ ᱩᱱᱤᱭᱟᱜ ᱠᱟᱥᱛᱟᱣ ᱵᱟᱵᱚᱫ ᱛᱮ᱾ ᱮᱠᱮᱱ ᱤᱱᱟᱹ ᱢᱚᱛᱚ ᱫᱚ ᱵᱟᱝ, ᱧᱮᱞ ᱢᱮ ᱱᱚᱰᱮ ᱵᱚᱱ ᱧᱮᱞ ᱫᱟᱲᱮᱭᱟᱜᱼᱟ ᱡᱮ ᱯᱨᱚᱵᱷᱩ ᱫᱚ ᱪᱮᱫ ᱪᱤᱠᱟᱭᱮᱫᱟᱭ? ᱯᱨᱚᱵᱷᱩ ᱡᱤᱥᱩ ᱢᱟᱹᱥᱤ ᱫᱚ ᱩᱱᱤ ᱦᱚᱲ ᱥᱟᱢᱟᱝ ᱨᱮ ᱩᱱᱤᱭᱟᱜ ᱚᱠᱟᱴᱟᱜ ᱠᱟᱹᱭ ᱠᱟᱱ ᱛᱟᱭᱟ, ᱚᱱᱟ ᱥᱚᱫᱚᱨᱮᱫ ᱠᱟᱱᱟ, ᱥᱟᱢᱟᱝ ᱚᱪᱚᱭᱮᱫᱮ ᱠᱟᱱᱟ, ᱢᱮᱛᱟᱜ ᱢᱮ, ᱥᱟᱢᱱᱟ ᱚᱪᱚᱭᱮᱫᱮ ᱠᱟᱱᱟ᱾ ᱴᱷᱤᱠ ᱜᱮᱭᱟ? ᱯᱨᱚᱵᱷᱩ ᱫᱚ ᱚᱠᱟᱴᱟᱜ ᱩᱱᱤᱭᱟᱜ ᱡᱤᱭᱚᱱ ᱠᱟᱱ ᱛᱟᱭᱟ, ᱪᱮᱫ ᱞᱮᱠᱟᱱᱟᱜ ᱡᱤᱭᱚᱱ ᱠᱟᱱ ᱛᱟᱭᱟ, ᱚᱱᱟ ᱵᱟᱵᱚᱫ ᱛᱮ ᱩᱱᱤᱭᱮ ᱥᱟᱢᱱᱟ ᱚᱪᱚᱭᱮᱫᱮ ᱠᱟᱱᱟ᱾ ᱱᱩᱭ ᱠᱤᱥᱟᱹᱬ ᱦᱚᱲᱟᱜ ᱡᱤᱭᱚᱱ ᱨᱮ ᱢᱤᱫᱴᱮᱡ ᱮᱴᱟᱜ ᱡᱤᱱᱤᱥ ᱯᱨᱚᱵᱷᱩ ᱵᱮᱱᱟᱣ ᱠᱟᱱᱟ, ᱚᱠᱚᱭ ᱫᱚ ᱥᱟᱥᱚᱱ ᱫᱟᱭ᱾ ᱟᱨ ᱚᱠᱚᱭᱴᱟᱜ ᱱᱩᱭ ᱫᱚ ᱯᱨᱚᱵᱷᱩᱭ ᱢᱟᱱᱟᱣᱫᱮ ᱠᱟᱱᱟ? ᱱᱩᱭ ᱡᱩᱣᱟᱹᱱ ᱫᱚ ᱚᱠᱚᱭᱴᱟᱜ ᱯᱨᱚᱵᱷᱩ ᱢᱟᱱᱟᱣᱫᱮ ᱠᱟᱱᱟ? ᱟᱭᱟᱜ ᱡᱤᱭᱚᱱ ᱨᱮ ᱩᱱᱤ ᱫᱚ ᱫᱷᱚᱱ, ᱴᱟᱠᱟ ᱯᱚᱭᱥᱟ ᱯᱨᱚᱵᱷᱩᱭᱮ ᱵᱮᱱᱟᱣ ᱠᱟᱫᱮᱭᱟ᱾ ᱚᱠᱟᱴᱟᱜ ᱯᱨᱚᱵᱷᱩ ᱩᱱᱤ ᱢᱮᱛᱟᱫᱮ ᱛᱟᱦᱮᱱᱟ, ᱪᱮᱫ ᱢᱮᱛᱟᱫᱮ ᱛᱟᱦᱮᱱᱟ? ᱚᱠᱟᱴᱟᱜ ᱟᱢ ᱴᱷᱮᱱ ᱦᱮᱱᱟᱜᱼᱟ, ᱚᱱᱟᱢ ᱟᱹᱠᱷᱨᱤᱧ ᱞᱮᱠᱷᱟᱡ, ᱚᱱᱟᱢ ᱦᱟᱹᱴᱤᱧ ᱞᱮᱠᱷᱟᱡ, ᱚᱱᱟ ᱨᱮᱸᱜᱮᱡ ᱦᱚᱲ ᱠᱚ ᱞᱟᱹᱜᱤᱫ ᱮᱢ ᱦᱟᱹᱴᱤᱧ ᱞᱮᱠᱷᱟᱡ, ᱛᱚᱵᱮ ᱟᱢ ᱫᱚ ᱥᱮᱨᱢᱟ ᱨᱮ ᱫᱷᱚᱱᱮᱢ ᱧᱟᱢᱟ᱾ ᱚᱱᱟ ᱨᱮᱭᱟᱜ ᱜᱟᱨᱮᱱᱴᱤ ᱫᱚ ᱮᱢ ᱞᱮᱫᱟ᱾ ᱢᱮᱱᱠᱷᱟᱱ ᱱᱩᱭ ᱦᱚᱲ ᱫᱚ ᱱᱚᱣᱟ ᱡᱤᱱᱤᱥ ᱫᱚ ᱵᱟᱭ ᱵᱩᱡᱷᱟᱹᱣ ᱞᱮᱫᱟ᱾ ᱡᱩᱫᱤ ᱱᱩᱭ ᱡᱩᱣᱟᱹᱱ ᱦᱚᱲ ᱟᱭᱟᱜ ᱴᱟᱠᱟ ᱯᱚᱭᱥᱟ, ᱟᱭᱟᱜ ᱫᱷᱚᱱ ᱥᱚᱢᱯᱚᱛᱤ ᱨᱮᱸᱜᱮᱡ ᱦᱚᱲ ᱴᱷᱮᱡ ᱦᱟᱹᱴᱤᱧ ᱞᱮᱠᱷᱟᱡ, ᱛᱚᱵᱮ ᱫᱚ ᱪᱮᱫ ᱦᱩᱭ ᱠᱚᱜᱼᱟ? ᱱᱩᱭ ᱫᱚ ᱱᱚᱣᱟ ᱡᱤᱱᱤᱥᱮ ᱥᱚᱫᱚᱨ ᱠᱮᱭᱟ ᱡᱮ ᱤᱧᱟᱹᱜ ᱡᱤᱭᱚᱱ ᱨᱮᱫᱚ ᱟᱢ ᱪᱷᱟᱰᱟ ᱡᱟᱦᱟᱱ ᱮᱴᱟᱜ ᱡᱤᱱᱤᱥ ᱫᱚ ᱯᱨᱚᱵᱷᱩ ᱵᱮᱱᱟᱣ ᱠᱟᱛᱮ ᱫᱚ ᱵᱟᱭ ᱫᱩᱲᱩᱵ ᱠᱟᱱᱟ᱾ ᱟᱫᱚ ᱛᱤᱨᱮ ᱱᱩᱭ ᱱᱚᱣᱟ ᱵᱟᱭ ᱪᱤᱠᱟ ᱞᱮᱫ ᱠᱷᱟᱡ, ᱱᱚᱣᱟ ᱵᱟᱲᱟᱭᱚᱜ ᱠᱟᱱᱟ ᱡᱮ ᱱᱩᱭᱟᱜ ᱡᱤᱭᱚᱱ ᱨᱮ ᱡᱟᱦᱟᱸ ᱛᱤᱱᱟᱹᱜ ᱵᱷᱟᱜᱮᱭᱟᱜ ᱡᱤᱱᱤᱥᱮ ᱪᱤᱠᱟᱭᱮᱫ ᱠᱟᱱ ᱛᱟᱦᱮᱸᱱ, ᱢᱮᱱᱠᱷᱟᱱ ᱤᱥᱥᱚᱨ ᱫᱚ ᱩᱱᱤᱭᱟᱜ ᱡᱤᱭᱚᱱ ᱨᱮ ᱯᱟᱹᱦᱤᱞ ᱯᱨᱚᱛᱷᱚᱢ ᱥᱛᱷᱟᱱ ᱨᱮᱫᱚ ᱵᱟᱭ ᱛᱟᱦᱮᱸ ᱠᱟᱱᱟ᱾ ᱚᱱᱟ ᱤᱭᱟᱹᱛᱮ ᱡᱤᱥᱩ ᱩᱱᱤ ᱫᱚ ᱢᱮᱛᱟ ᱫᱮᱭᱟ, "ᱟᱹᱠᱷᱨᱤᱧ ᱢᱮ, ᱦᱟᱹᱴᱤᱧ ᱠᱚ᱾" ᱢᱮᱱᱠᱷᱟᱱ ᱱᱩᱭ ᱫᱚ ᱵᱟᱭ ᱪᱤᱠᱟ ᱞᱮᱫᱟ᱾ ᱡᱩᱫᱤ ᱩᱱᱤ ᱦᱟᱹᱴᱤᱧ ᱞᱮᱠᱷᱟᱡ, ᱢᱤᱫᱴᱮᱡ ᱱᱚᱝᱠᱟᱱᱟᱜ ᱯᱨᱚᱢᱟᱱᱮ ᱮᱢ ᱠᱮᱭᱟ, ᱟᱭᱟᱜ ᱚᱱᱛᱚᱨ ᱠᱷᱚᱡ ᱥᱚᱫᱚᱨ ᱠᱮᱭᱟ ᱡᱮ, ᱤᱧ ᱫᱚ ᱟᱢ ᱜᱮ ᱡᱚᱛᱚ ᱠᱷᱚᱡ ᱥᱚᱨᱚᱥᱤᱧ ᱢᱮᱛᱟᱢ ᱠᱟᱱᱟ, ᱤᱧᱟᱹᱜ ᱡᱤᱭᱚᱱ ᱨᱮᱫᱚ ᱟᱢᱟᱜ ᱜᱮ ᱨᱟᱡᱽ ᱢᱮᱱᱟᱜ ᱛᱟᱢᱟ᱾ ᱢᱮᱱᱠᱷᱟᱱ ᱱᱩᱭ ᱫᱚ ᱟᱭᱟᱜ ᱚᱱᱛᱚᱨ ᱨᱮ ᱯᱩᱨᱟᱹ ᱞᱮᱠᱟᱛᱮ ᱥᱟᱹᱵᱤᱛ ᱠᱮᱫᱟᱭ ᱡᱮ, ᱤᱧ ᱫᱚ ᱟᱢ ᱫᱚ ᱵᱟᱹᱧ ᱢᱟᱱᱟᱣᱮᱫ ᱢᱮᱭᱟ᱾ ᱱᱩᱭ ᱫᱚ ᱱᱚᱣᱟ ᱥᱚᱫᱚᱨ ᱠᱮᱫᱟᱭ ᱡᱮ ᱤᱧ ᱫᱚ ᱤᱧ ᱪᱮᱫ ᱞᱮᱠᱟᱛᱮ ᱟᱣᱥᱟᱱᱤᱧ ᱟᱹᱭᱠᱟᱹᱣᱟ, ᱚᱱᱟ ᱞᱮᱠᱟ ᱛᱮᱜᱮ ᱤᱧ ᱫᱚ ᱤᱧᱟᱹᱜ ᱡᱤᱭᱚᱱ ᱨᱮᱧ ᱞᱟᱦᱟᱜᱼᱟ᱾ ᱟᱢ ᱚᱠᱟᱴᱟᱜ ᱮᱢ ᱢᱮᱱᱫᱟ, ᱚᱱᱟ ᱞᱮᱠᱟ ᱛᱮᱫᱚ ᱵᱟᱹᱧ ᱪᱤᱠᱟᱹᱭᱟ᱾ ᱪᱮᱫ ᱞᱮᱠᱟᱛᱮ ᱩᱱᱤ ᱯᱨᱚᱵᱷᱩ ᱡᱤᱥᱩ ᱢᱟᱹᱥᱤᱭᱟᱜ ᱠᱟᱛᱷᱟ ᱵᱟᱭ ᱟᱸᱡᱚᱢ ᱞᱮᱠᱷᱟᱡ, ᱵᱟᱭ ᱟᱸᱡᱚᱢ ᱞᱮᱫᱟᱭ, ᱚᱱᱠᱟ ᱞᱮᱠᱟᱛᱮ ᱩᱱᱤ ᱫᱚ ᱱᱚᱣᱟ ᱦᱚᱸ ᱥᱚᱫᱚᱨ ᱠᱮᱫᱟᱭ ᱡᱮ ᱤᱧ ᱫᱚ ᱚᱠᱟ ᱠᱚ ᱦᱩᱠᱩᱢ ᱠᱟᱱᱟ, ᱥᱚᱢᱟᱡᱽ ᱨᱮᱱᱟᱜ ᱚᱠᱟᱴᱟᱜ ᱦᱩᱠᱩᱢ ᱠᱟᱱᱟ, ᱚᱠᱟᱴᱟᱜ ᱫᱚ ᱩᱱᱤ ᱫᱚ ᱢᱮᱱᱮᱫ ᱠᱟᱱ ᱛᱟᱦᱮᱱᱟ, ᱤᱧ ᱫᱚ ᱞᱚᱴ ᱜᱷᱩᱴᱤ ᱨᱮ ᱵᱟᱹᱱᱩᱧᱟ, ᱮᱲᱮ ᱦᱚᱸ ᱵᱟᱹᱧ ᱨᱚᱲᱟ, ᱛᱷᱟᱯᱟ ᱦᱚᱸ ᱵᱟᱹᱧ ᱛᱷᱟᱯᱟ ᱵᱟᱲᱟ ᱟᱠᱟᱫ ᱠᱚᱣᱟ, ᱡᱟᱦᱟᱸᱭ ᱮᱜᱮᱨ ᱦᱚᱸ ᱵᱟᱹᱧ ᱮᱜᱮᱨ ᱟᱠᱟᱫ ᱠᱚᱣᱟ᱾ ᱥᱚᱢᱟᱡᱽ ᱨᱮ ᱦᱤᱥᱟᱹᱵ ᱞᱮᱠᱟᱛᱮ ᱩᱱᱤ ᱫᱚ ᱵᱷᱟᱜᱮᱭᱟᱜ ᱡᱤᱭᱚᱱ ᱜᱮ ᱠᱷᱮᱢᱟᱣ ᱫᱟᱭ, ᱢᱮᱱᱠᱷᱟᱱ ᱤᱥᱥᱚᱨ ᱵᱚᱛᱚᱨᱟᱭ, ᱤᱥᱥᱚᱨ ᱢᱟᱱᱚᱛᱟᱭ, ᱟᱭᱟᱜ ᱡᱤᱭᱚᱱ ᱨᱮ, ᱟᱯᱱᱟᱨ ᱡᱤᱭᱚᱱ ᱨᱮ ᱮᱠᱮᱱ ᱤᱥᱥᱚᱨ ᱜᱮ ᱡᱚᱛᱚ ᱠᱷᱚᱱ ᱯᱟᱹᱦᱤᱞ ᱯᱨᱚᱛᱷᱚᱢ ᱡᱟᱭᱜᱟ ᱨᱮ ᱢᱮᱱᱟᱭᱟ, ᱚᱱᱟ ᱡᱤᱱᱤᱥ ᱫᱚ ᱱᱩᱭᱟᱜ ᱡᱤᱭᱚᱱ ᱨᱮᱫᱚ ᱵᱟᱝ ᱛᱟᱦᱮᱸ ᱠᱟᱱ ᱛᱟᱭᱟ᱾ ᱟᱨ ᱚᱱᱟᱛᱮ ᱥᱟᱹᱵᱤᱛᱚᱜ ᱠᱟᱱᱟ ᱡᱮ ᱱᱩᱭ ᱫᱚ 10 ᱦᱩᱠᱩᱢ ᱢᱚᱫᱮ ᱠᱷᱚᱡ ᱟᱫᱚᱢ ᱦᱩᱠᱩᱢ ᱫᱚ ᱟᱭᱟᱜ ᱦᱤᱥᱟᱹᱵ ᱞᱮᱠᱟᱛᱮ, ᱟᱡ ᱚᱠᱟᱴᱟᱜ ᱛᱮ ᱟᱣᱥᱟᱱᱮ ᱟᱹᱭᱠᱟᱹᱣ, ᱮᱠᱮᱱ ᱚᱱᱟ ᱠᱚᱜᱮ ᱢᱟᱱᱟᱣᱮᱫ ᱠᱟᱱ ᱛᱟᱦᱮᱱᱟ, ᱡᱚᱛᱚ ᱦᱩᱠᱩᱢ ᱫᱚ ᱵᱟᱭ ᱢᱟᱱᱟᱣᱮᱫ ᱠᱟᱱ ᱛᱟᱦᱮᱱᱟ᱾ ᱛᱤᱦᱤᱧ ᱦᱚᱸ ᱱᱚᱣᱟ ᱫᱷᱟᱹᱨᱛᱤ ᱨᱮ ᱟᱫᱚᱢ ᱦᱚᱲ, ᱚᱱᱠᱟ ᱦᱚᱲ ᱫᱷᱟᱹᱨᱛᱤ ᱨᱮᱵᱚᱱ ᱧᱮᱞ ᱫᱟᱲᱮᱭᱟᱠᱚᱣᱟ, ᱟᱵᱚ ᱟᱰᱮᱯᱟᱥᱮ ᱨᱮ ᱯᱟᱥᱮᱡ ᱚᱱᱠᱟᱱ ᱦᱚᱲ ᱵᱚᱱ ᱧᱟᱢ ᱫᱟᱲᱮᱭᱟᱠᱚᱣᱟ, ᱚᱠᱚᱭ ᱫᱚ ᱫᱟᱹᱵᱤ ᱫᱚᱠᱚ ᱫᱟᱹᱵᱤᱭᱟ ᱡᱮ ᱡᱚᱛᱚ ᱦᱩᱠᱩᱢ ᱠᱚ ᱵᱟᱛᱟᱣᱮᱫ ᱠᱟᱱᱟ, ᱢᱮᱱᱠᱷᱟᱱ ᱟᱯᱱᱟᱨᱟᱜ ᱥᱟᱱᱟ ᱞᱮᱠᱟᱛᱮ, ᱟᱯᱱᱟᱨᱟᱜ ᱠᱩᱥᱤ ᱞᱮᱠᱟᱛᱮ ᱟᱫᱚᱢ ᱡᱤᱱᱤᱥ ᱫᱚᱠᱚ ᱢᱟᱱᱟᱣᱟ, ᱟᱫᱚᱢ ᱡᱤᱱᱤᱥ ᱫᱚ ᱵᱟᱠᱚ ᱢᱟᱱᱟᱣᱟ᱾ ᱟᱫᱚᱢ ᱦᱩᱠᱩᱢ ᱫᱚᱠᱚ ᱢᱟᱱᱟᱣ ᱜᱮᱭᱟ, ᱟᱫᱚᱢ ᱦᱩᱠᱩᱢ ᱫᱚᱠᱚ ᱵᱟᱛᱟᱣᱟ᱾ ᱟᱫᱚᱢ ᱦᱩᱠᱩᱢ ᱫᱚᱠᱚ ᱫᱚᱦᱚᱭᱟ, ᱟᱫᱚᱢ ᱦᱩᱠᱩᱢ ᱫᱚᱠᱚ ᱵᱟᱠᱚ ᱫᱚᱦᱚᱭᱟ᱾ ᱟᱯᱱᱟᱨᱟᱜ ᱥᱩᱵᱤᱫᱷᱟ ᱚᱱᱩᱥᱟᱨ ᱦᱚᱲ ᱫᱚ ᱱᱚᱣᱟ ᱫᱷᱟᱹᱨᱛᱤ ᱨᱮ ᱡᱤᱭᱚᱱ ᱠᱚ ᱠᱷᱮᱢᱟᱣᱮᱫ ᱠᱟᱱᱟ᱾ ᱟᱵᱚ ᱫᱤᱥᱟᱹ ᱦᱩᱭᱩᱜ ᱛᱟᱵᱚᱱᱟ, ᱛᱤᱨᱮ ᱡᱤᱥᱩ ᱴᱷᱮᱱ ᱦᱤᱡᱩᱜ ᱵᱟᱵᱚᱫ ᱛᱮᱵᱚᱱ ᱢᱮᱱᱮᱫ ᱠᱟᱱ ᱠᱷᱟᱡ, ᱟᱵᱚ ᱫᱚ ᱩᱱ ᱦᱟᱹᱵᱤᱡ ᱡᱤᱥᱩ ᱴᱷᱮᱱ ᱵᱟᱵᱚᱱ ᱦᱮᱡ ᱫᱟᱲᱮᱭᱟᱜᱼᱟ, ᱩᱱ ᱦᱟᱹᱵᱤᱡ ᱵᱟᱧᱪᱟᱣ ᱵᱟᱵᱚᱱ ᱧᱟᱢ ᱫᱟᱲᱮᱭᱟᱜᱼᱟ, ᱛᱤᱱ ᱦᱟᱹᱵᱤᱡ ᱟᱵᱚᱣᱟᱜ ᱡᱤᱭᱚᱱ ᱨᱮ ᱮᱢᱚᱜ ᱵᱟᱵᱚᱱ ᱪᱮᱫᱟ᱾ ᱚᱠᱟᱴᱟᱜ ᱡᱤᱱᱤᱥ ᱟᱹᱰᱤ ᱡᱟᱹᱥᱛᱤ ᱵᱚᱱ ᱫᱩᱞᱟᱹᱲᱮᱫ ᱠᱟᱱ, ᱯᱟᱥᱮ ᱴᱟᱠᱟ ᱯᱚᱭᱥᱟ, ᱯᱟᱥᱮ ᱡᱟᱦᱟᱱ ᱡᱤᱱᱤᱥ, ᱯᱟᱥᱮ ᱚᱲᱟᱜ, ᱯᱟᱥᱮ ᱠᱤᱪᱨᱤᱡ ᱠᱷᱟᱹᱰᱩᱣᱟᱹ, ᱥᱮ ᱪᱮᱫ ᱪᱚ, ᱚᱠᱟᱴᱟᱜ ᱟᱹᱰᱤ ᱫᱩᱞᱟᱹᱲᱤᱭᱟᱹ ᱡᱤᱱᱤᱥ ᱠᱟᱱ ᱛᱟᱵᱚᱱ, ᱚᱱᱟ ᱡᱤᱱᱤᱥ ᱛᱤᱱ ᱦᱟᱹᱵᱤᱡ ᱟᱲᱟᱜ ᱜᱤᱰᱤ ᱵᱟᱵᱚᱱ ᱪᱮᱫᱟ, ᱩᱱ ᱦᱟᱹᱵᱤᱡ ᱤᱥᱥᱚᱨᱟᱜ ᱫᱩᱞᱟᱹᱲ, ᱤᱥᱥᱚᱨᱟᱜ ᱡᱟᱭᱜᱟ ᱵᱟᱵᱚᱱ ᱮᱢ ᱫᱟᱲᱮᱣᱟᱭᱟ᱾ ᱟᱨ ᱢᱤᱫᱴᱮᱡ ᱠᱟᱛᱷᱟ, ᱡᱤᱥᱩ ᱫᱚ ᱥᱮ ᱤᱥᱥᱚᱨ ᱫᱚ ᱟᱵᱚᱣᱟᱜ ᱡᱤᱭᱚᱱ ᱠᱷᱚᱡ ᱚᱠᱟᱴᱟᱜ ᱵᱷᱚᱨᱟᱜ ᱡᱤᱱᱤᱥ ᱠᱟᱱᱟ, ᱴᱟᱠᱟ ᱯᱚᱭᱥᱟ ᱠᱟᱱᱟ, ᱚᱱᱟ ᱨᱮᱡ ᱞᱟᱹᱜᱤᱫ ᱫᱚ ᱵᱟᱭ ᱢᱮᱱᱫᱟ᱾ ᱟᱞᱚᱵᱚᱱ ᱦᱩᱫᱤᱥ ᱢᱟ, ᱚᱱᱟ ᱨᱮᱡ ᱚᱪᱚᱭ ᱞᱟᱹᱜᱤᱫ ᱫᱚ ᱵᱟᱭ ᱢᱮᱱᱫᱟ, ᱢᱮᱱᱠᱷᱟᱱ ᱩᱱᱤ ᱢᱮᱱᱫᱟ, ᱡᱟᱦᱟᱱᱟᱜ ᱜᱮ ᱟᱢ ᱴᱷᱮᱡ ᱦᱮᱱᱟᱜ, ᱚᱱᱟ ᱠᱚᱫᱚ ᱟᱢ ᱨᱮᱱ ᱤᱥᱥᱚᱨ ᱡᱮᱢᱚᱱ ᱟᱞᱚ ᱵᱮᱱᱟᱜ᱾ ᱟᱨ ᱚᱱᱠᱟ ᱞᱮᱠᱟᱛᱮ ᱱᱚᱰᱮ ᱯᱨᱚᱵᱷᱩ ᱡᱤᱥᱩ ᱢᱟᱹᱥᱤ ᱱᱩᱭ ᱥᱟᱶᱛᱮ ᱜᱟᱞᱢᱟᱨᱟᱜ ᱠᱟᱱᱟ᱾ ᱟᱨ ᱟᱹᱰᱤ ᱢᱚᱡᱽ ᱠᱟᱛᱷᱟ ᱱᱚᱰᱮ ᱵᱚᱱ ᱪᱮᱫ ᱫᱟ, ᱟᱨ ᱢᱤᱫᱴᱮᱡ ᱡᱤᱱᱤᱥ, ᱚᱠᱟᱴᱟᱜ ᱫᱚ ᱠᱟᱱᱟ ᱯᱨᱚᱵᱷᱩᱣᱟᱜ ᱦᱚᱦᱚ, the call of the Lord. ᱯᱨᱚᱵᱷᱩ ᱡᱤᱥᱩ ᱢᱟᱹᱥᱤᱭᱟᱜ ᱦᱚᱦᱚ ᱟᱹᱰᱤ ᱡᱟᱹᱨᱩᱲᱟ᱾ ᱪᱮᱫ ᱦᱚᱦᱚᱭᱮᱫᱟᱭ? ᱯᱨᱚᱵᱷᱩ ᱫᱚ ᱪᱮᱫ ᱦᱚᱦᱚᱭᱮᱫᱮ ᱠᱟᱱᱟ? ᱚᱱᱟ ᱦᱚᱦᱚ ᱫᱚ ᱟᱵᱚ ᱢᱤᱢᱤᱫ ᱦᱚᱲ ᱠᱚ ᱞᱟᱹᱜᱤᱫ ᱦᱚᱸ ᱟᱹᱰᱤ ᱡᱟᱹᱨᱩᱲ ᱜᱮᱭᱟ᱾ ᱱᱚᱰᱮ ᱡᱤᱥᱩ ᱫᱚ ᱠᱩᱨᱩᱢᱩᱴᱩ ᱠᱮᱫᱟᱭ ᱡᱮ ᱱᱩᱭ ᱡᱩᱣᱟᱹᱱ ᱟᱡ ᱞᱟᱹᱜᱤᱫ ᱛᱮ ᱜᱩᱡᱩᱜ ᱡᱮᱢᱚᱱ ᱪᱮᱫ᱾ ᱡᱤᱥᱩ ᱩᱱᱤ ᱢᱮᱛᱟᱭ ᱠᱟᱱᱟ, ᱟᱢ ᱫᱚ ᱟᱢ ᱞᱟᱹᱜᱤᱫ ᱚᱠᱟᱴᱟᱜ ᱡᱤᱭᱚᱱ ᱠᱷᱮᱢᱟᱣ ᱢᱮᱱᱫᱟᱢ, ᱚᱱᱟ ᱞᱟᱹᱜᱤᱫ ᱛᱮ ᱜᱩᱡᱩᱜ ᱢᱮ᱾ ᱚᱠᱟᱴᱟᱜ ᱟᱢ ᱞᱟᱹᱜᱤᱫ ᱤᱥᱥᱚᱨᱮᱢ ᱢᱮᱛᱟᱜ ᱠᱟᱱᱮᱢ, ᱚᱱᱟ ᱞᱟᱹᱜᱤᱫ ᱛᱮ ᱟᱢ ᱫᱚ ᱜᱩᱡᱩᱜ ᱦᱩᱭᱩᱜ ᱛᱟᱢᱟ᱾ ᱟᱢ ᱫᱚ ᱡᱚᱛᱚᱣᱟᱜ ᱡᱤᱱᱤᱥ ᱫᱮᱭᱟᱭ ᱢᱮ᱾ ᱚᱠᱟ ᱠᱚ ᱡᱤᱱᱤᱥ ᱨᱮ ᱟᱢᱮᱢ ᱦᱟᱨᱟ ᱵᱩᱨᱩ ᱟᱠᱟᱱᱮᱢ, ᱡᱚᱛᱚ ᱡᱤᱱᱤᱥ ᱫᱮᱭᱟᱭ ᱢᱮ ᱟᱨ ᱤᱧ ᱯᱟᱸᱡᱟᱭᱤᱧ ᱢᱮ, ᱤᱧ ᱧᱮᱞᱤᱧ ᱢᱮ, ᱠᱨᱩᱥ ᱥᱮᱫ ᱠᱚᱭᱚᱜ ᱢᱮ ᱟᱨ ᱟᱢ ᱵᱟᱧᱪᱟᱣ ᱢᱮᱭᱟᱢ, ᱵᱟᱧᱪᱟᱜ ᱜᱮᱭᱟᱢ᱾ ᱟᱨ ᱟᱢ ᱥᱮᱨᱢᱟ ᱨᱮ ᱚᱱᱟ ᱨᱮᱭᱟᱜ ᱡᱚᱢ ᱧᱟᱢᱟ, ᱚᱱᱟ ᱦᱚᱸ ᱢᱮᱛᱟ ᱫᱮᱭᱟ᱾ ᱚᱱᱟ ᱤᱭᱟᱹᱛᱮ ᱤᱥᱚᱨᱟᱜ ᱠᱟᱛᱷᱟ ᱨᱮ ᱚᱞ ᱠᱟᱱᱟ, ᱟᱢ ᱟᱢᱟᱜ ᱠᱨᱩᱥ ᱜᱚᱜ ᱛᱟᱢ ᱟᱨ ᱤᱧ ᱯᱟᱸᱡᱟᱭᱤᱧ ᱢᱮ᱾ ᱚᱱᱟ ᱨᱮᱭᱟᱜ ᱢᱟᱱᱮ ᱱᱚᱣᱟ ᱠᱟᱱ ᱜᱮᱭᱟ᱾ ᱟᱫᱚ ᱢᱩᱪᱟᱹᱫ ᱨᱮᱵᱚᱱ ᱧᱟᱢ ᱮᱫᱟ ᱩᱱᱤᱭᱟᱜ ᱯᱨᱚᱛᱭᱩᱛᱛᱚᱨ ᱪᱮᱫ ᱦᱩᱭᱩᱜ ᱠᱟᱱᱟ, ᱩᱱᱤᱭᱟᱜ ᱨᱮᱥᱯᱚᱱᱥ ᱪᱮᱫ ᱠᱟᱱ ᱛᱟᱭᱟ᱾ ᱦᱮᱸ, ᱩᱱᱤᱭᱟᱜ ᱨᱮᱥᱯᱚᱱᱥ ᱛᱟᱦᱮᱸ ᱠᱟᱱ ᱛᱟᱭᱟ, ᱩᱱᱤ ᱫᱚ ᱤᱱᱠᱟᱨ ᱠᱮᱫᱟ, ᱵᱟᱭ ᱟᱛᱟᱝ ᱞᱮᱫᱟ᱾ ᱮᱱᱛᱮ 22 ᱠᱟᱹᱞᱤ ᱨᱮ ᱚᱞ ᱠᱟᱱᱟ, ᱢᱮᱱᱠᱷᱟᱱ ᱩᱱᱤ ᱫᱚ ᱚᱱᱟ ᱠᱟᱛᱷᱟ ᱛᱮᱜᱮ ᱢᱤᱨᱞᱩᱧ ᱮᱱᱟ ᱟᱨ ᱵᱷᱟᱵᱽᱱᱟᱜ ᱠᱟᱱᱮ ᱨᱩᱣᱟᱹᱲ ᱪᱟᱞᱟᱣ ᱮᱱᱟ᱾ ᱮᱱᱛᱮ ᱟᱹᱰᱤ ᱩᱛᱟᱹᱨ ᱫᱷᱚᱱ ᱛᱟᱦᱮᱸ ᱠᱟᱱ ᱛᱟᱭᱟ᱾ ᱪᱮᱫ ᱵᱚᱱ ᱵᱟᱰᱟᱭ ᱧᱟᱢ ᱮᱫᱟ ᱱᱚᱰᱮ? ᱱᱩᱭ ᱦᱚᱲ ᱫᱚ ᱟᱹᱰᱤ ᱟᱣᱥᱟᱱ ᱛᱮ ᱵᱟᱧᱪᱟᱜ ᱞᱟᱹᱜᱤᱫ ᱛᱮ ᱠᱩᱨᱩᱢᱩᱴᱩᱭᱮᱫ ᱛᱟᱦᱮᱱᱟ᱾ ᱱᱩᱭ ᱠᱷᱚᱡᱚᱜ ᱠᱟᱱ ᱛᱟᱦᱮᱱᱟ ᱡᱮᱢᱚᱱ ᱤᱧ ᱚᱠᱟᱴᱟᱜ ᱫᱷᱟᱨᱟᱧ ᱵᱟᱰᱟᱭᱟ, ᱚᱱᱟ ᱞᱮᱠᱟᱛᱮ ᱵᱟᱧᱪᱟᱜ ᱡᱮᱢᱚᱱ ᱦᱩᱭᱩᱜ᱾ ᱚᱠᱟᱴᱟᱜ ᱥᱚᱥᱛᱚᱨ ᱨᱮ ᱚᱞ ᱠᱟᱱ, ᱚᱠᱟᱴᱟᱜ ᱤᱥᱥᱚᱨᱮ ᱜᱚᱴᱟᱣ ᱟᱠᱟᱫ, ᱚᱱᱟ ᱞᱮᱠᱟᱛᱮ ᱫᱚ ᱵᱟᱝ᱾ ᱤᱧ ᱚᱠᱟ ᱞᱮᱠᱟᱛᱮ ᱥᱩᱵᱤᱫᱷᱟᱧ ᱟᱹᱭᱠᱟᱹᱣ, ᱚᱠᱟ ᱞᱮᱠᱟᱛᱮ ᱟᱣᱥᱟᱱᱤᱧ ᱟᱹᱭᱠᱟᱹᱣ, ᱚᱱᱟ ᱞᱮᱠᱟᱛᱮ ᱟᱢ ᱵᱟᱧᱪᱟᱣᱤᱧ ᱢᱮ᱾ ᱟᱨ ᱚᱱᱟ ᱫᱚ ᱦᱩᱭ ᱜᱮ ᱵᱟᱝ ᱦᱩᱭ ᱫᱟᱲᱮ ᱠᱚᱜᱼᱟ᱾ ᱩᱱᱤ ᱫᱚ ᱚᱱᱟ ᱠᱚ ᱡᱚᱛᱚᱣᱟᱜ ᱪᱤᱠᱟ ᱠᱮᱫᱟᱭ, ᱚᱠᱟᱴᱟᱜ ᱟᱡ ᱞᱟᱹᱜᱤᱫ ᱛᱮ ᱥᱟᱹᱦᱩᱞᱤᱭᱟᱹᱛ ᱛᱟᱦᱮᱸ ᱠᱟᱱ ᱛᱟᱭᱟ, ᱟᱭᱟᱜ ᱦᱤᱥᱟᱹᱵ ᱞᱮᱠᱟᱛᱮ ᱚᱠᱟᱴᱟᱜ ᱫᱚ ᱥᱩᱵᱤᱫᱷᱟᱡᱚᱱᱚᱠ ᱛᱟᱦᱮᱸ ᱠᱟᱱ ᱛᱟᱭᱟ, ᱡᱚᱛᱚᱣᱟᱜ ᱪᱤᱠᱟ ᱠᱮᱫᱟᱭ, ᱢᱮᱱᱠᱷᱟᱱ ᱵᱟᱧᱪᱟᱣ ᱫᱚ ᱵᱟᱭ ᱧᱟᱢ ᱫᱟᱲᱮ ᱠᱟᱫᱟ᱾ ᱩᱱᱤ ᱫᱚ ᱱᱚᱣᱟ ᱫᱷᱟᱹᱨᱛᱤ ᱨᱮ ᱚᱠᱟ ᱠᱚ ᱡᱤᱱᱤᱥ ᱫᱚᱦᱚᱭ ᱢᱮᱱᱮᱫ ᱠᱟᱱ ᱛᱟᱦᱮᱱᱟ ᱟᱡ ᱥᱟᱶᱛᱮ, ᱟᱡ ᱞᱟᱹᱜᱤᱫ ᱛᱮ ᱚᱠᱟ ᱠᱚ ᱡᱤᱱᱤᱥ ᱫᱚᱦᱚᱭ ᱢᱮᱱᱮᱫ ᱠᱟᱱ ᱛᱟᱦᱮᱱᱟ, ᱚᱱᱟ ᱠᱚ ᱡᱚᱛᱚ ᱡᱤᱱᱤᱥ ᱫᱚᱦᱚ ᱞᱮᱫᱟᱭ᱾ ᱩᱱᱤ ᱴᱷᱮᱱ ᱛᱟᱦᱮᱸ ᱦᱚᱸ ᱛᱟᱦᱮᱸ ᱠᱟᱱᱟ, ᱢᱮᱱᱠᱷᱟᱱ ᱮᱱᱦᱚᱸ ᱢᱤᱨᱞᱩᱝ ᱮᱱᱟ ᱟᱨᱮ ᱨᱩᱣᱟᱹᱲ ᱪᱟᱞᱟᱣ ᱮᱱᱟ᱾ ᱵᱷᱟᱵᱽᱱᱟ ᱥᱛᱷᱤᱛᱤ ᱨᱮ ᱨᱩᱣᱟᱹᱲ ᱪᱟᱞᱟᱣ ᱮᱱᱟ᱾ ᱡᱩᱫᱤ ᱵᱚᱱ ᱢᱮᱱ ᱞᱮᱠᱷᱟᱱ, ᱱᱩᱭ ᱫᱚ ᱪᱮᱫ ᱞᱮᱠᱟᱱᱟᱜ ᱜᱚᱴᱟ ᱠᱮᱫᱟᱭ? ᱚᱠᱟ ᱞᱮᱠᱟᱱᱟᱜ ᱰᱤᱥᱤᱡᱚᱱ ᱮ ᱦᱟᱛᱟᱣ ᱠᱮᱫᱟᱭ? ᱥᱟᱹᱨᱤ ᱥᱟᱹᱨᱤ ᱵᱚᱱ ᱧᱮᱞ ᱞᱮᱠᱷᱟᱱ, ᱱᱚᱰᱮ ᱵᱚᱱ ᱪᱮᱫ ᱫᱟᱲᱮᱭᱟᱜᱼᱟ ᱢᱤᱫ ᱡᱤᱱᱤᱥ᱾ ᱱᱩᱭ ᱦᱚᱲ ᱫᱚ ᱱᱚᱣᱟ ᱫᱷᱟᱹᱨᱛᱤ ᱨᱮ, ᱫᱷᱟᱹᱨᱛᱤ ᱨᱮᱱ ᱦᱚᱲ ᱪᱮᱫ ᱞᱮᱠᱟ ᱠᱚ ᱜᱚᱴᱟᱭᱟ, ᱴᱷᱤᱠ ᱚᱱᱠᱟᱱᱟᱜ ᱜᱚᱴᱟ ᱜᱮ ᱱᱩᱭ ᱦᱚᱸ ᱜᱚᱴᱟ ᱠᱮᱫᱟᱭ᱾ ᱫᱷᱟᱹᱨᱛᱤ ᱨᱮᱱᱟᱜ ᱜᱚᱴᱟ ᱱᱩᱭᱮ ᱟᱛᱟᱝ ᱠᱮᱫᱟᱭ᱾ ᱫᱷᱟᱹᱨᱛᱤ ᱨᱮᱱᱟᱜ ᱜᱚᱴᱟ ᱫᱚ ᱪᱮᱫ ᱠᱟᱱᱟ? ᱴᱟᱠᱟ ᱯᱚᱭᱥᱟ ᱞᱟᱹᱜᱤᱫ ᱛᱮ ᱫᱩᱞᱟᱹᱲ᱾ ᱱᱩᱭ ᱦᱚᱲ ᱞᱟᱹᱜᱤᱫ ᱟᱭᱟᱜ ᱡᱤᱣᱤ ᱵᱟᱧᱪᱟᱣ ᱠᱷᱚᱡ ᱵᱟᱹᱲᱛᱤ ᱴᱟᱠᱟ ᱯᱚᱭᱥᱟ ᱨᱮᱭᱟᱜ ᱫᱩᱞᱟᱹᱲ ᱨᱮ ᱛᱟᱦᱮᱸ ᱠᱟᱱᱟ᱾ ᱫᱩᱞᱟᱹᱲᱮ ᱵᱚᱭᱦᱟ ᱟᱨ ᱢᱤᱥᱨᱟ ᱠᱚ, ᱛᱮᱦᱮᱧ ᱟᱯᱮᱧ ᱪᱮᱦᱟᱣᱮᱫ ᱯᱮ ᱠᱟᱹᱱᱟᱹᱧ᱾ ᱟᱵᱚᱣᱟᱜ ᱡᱤᱣᱤ ᱵᱟᱧᱪᱟᱣ ᱟᱹᱰᱤ ᱡᱟᱹᱨᱩᱲᱟ᱾ ᱡᱩᱫᱤ ᱱᱚᱣᱟ ᱡᱤᱣᱤ ᱵᱟᱧᱪᱟᱣ ᱠᱷᱚᱡ ᱵᱟᱹᱲᱛᱤ ᱚᱲᱟᱜ ᱵᱮᱱᱟᱣ ᱥᱮ ᱴᱟᱠᱟ ᱯᱚᱭᱥᱟ ᱨᱮᱭᱟᱜ, ᱠᱤᱪᱨᱤᱡ ᱠᱷᱟᱹᱱᱰᱩᱣᱟᱹ ᱨᱮᱭᱟᱜ ᱡᱩᱫᱤ ᱨᱮᱸᱜᱮᱡ ᱛᱮᱛᱟᱝ ᱢᱮᱱᱟᱜ ᱛᱟᱵᱚᱱ ᱠᱷᱟᱡ, ᱛᱚᱵᱮ ᱥᱮᱨᱢᱟ ᱨᱟᱡᱽ ᱨᱮᱫᱚ ᱵᱟᱵᱚᱱ ᱵᱚᱞᱚ ᱫᱟᱲᱮᱭᱟᱜᱼᱟ᱾ ᱥᱚᱱᱛᱚᱨᱚᱜ ᱯᱮ᱾ ᱱᱚᱣᱟ ᱫᱚ ᱫᱷᱟᱹᱨᱛᱤ ᱨᱮᱱᱟᱜ ᱜᱚᱴᱟ ᱠᱟᱱᱟ᱾ ᱫᱷᱟᱹᱨᱛᱤ ᱨᱮᱱᱟᱜ ᱜᱚᱴᱟ ᱠᱟᱱᱟ, ᱚᱠᱟᱴᱟᱜ ᱫᱚ ᱤᱥᱥᱚᱨ ᱵᱟᱹᱜᱤ ᱠᱟᱛᱮ ᱫᱷᱟᱹᱨᱛᱤ ᱨᱮᱱᱟᱜ ᱡᱤᱱᱤᱥ ᱞᱟᱹᱜᱤᱫ ᱛᱮ ᱫᱩᱞᱟᱹᱲ ᱵᱚᱱ ᱫᱚᱦᱚᱭᱮᱫ ᱠᱟᱱ᱾ ᱤᱥᱥᱚᱨ ᱚᱱᱟ ᱵᱟᱭ ᱠᱷᱚᱡᱚᱜ ᱠᱟᱱᱟ᱾ ᱡᱤᱥᱩ ᱱᱩᱭᱮ ᱢᱮᱛᱟ ᱫᱮᱭᱟ, ᱡᱤᱥᱩᱣᱟᱜ ᱥᱟᱢᱟᱝ ᱨᱮ ᱱᱩᱭ ᱚᱠᱟᱴᱟᱜ ᱡᱤᱭᱚᱱᱮ ᱠᱷᱮᱢᱟᱣ ᱠᱮᱫᱟ, ᱚᱱᱟᱛᱮ ᱵᱟᱰᱟᱭ ᱧᱟᱢᱚᱜ ᱠᱟᱱᱟ᱾ ᱱᱩᱭ ᱦᱚᱲ ᱞᱟᱹᱜᱤᱫ ᱟᱭᱟᱜ ᱡᱤᱣᱤ ᱵᱟᱧᱪᱟᱣ ᱠᱷᱚᱡ ᱵᱟᱹᱲᱛᱤ ᱴᱟᱠᱟ ᱯᱚᱭᱥᱟ ᱨᱮᱭᱟᱜ ᱫᱩᱞᱟᱹᱲ ᱥᱚᱫᱚᱨ, ᱴᱟᱠᱟ ᱯᱚᱭᱥᱟ ᱨᱮ ᱞᱟᱹᱜᱤᱫ ᱛᱮ ᱫᱩᱞᱟᱹᱲ ᱛᱟᱦᱮᱱ ᱛᱟᱭ, ᱚᱱᱟ ᱞᱟᱹᱜᱤᱫ ᱛᱮ ᱱᱩᱭᱮ ᱠᱩᱴᱯᱟᱴ ᱠᱮᱫᱟᱭ᱾ ᱩᱱᱤ ᱫᱚ ᱚᱱᱠᱟᱱᱟᱜ ᱜᱚᱴᱟ ᱠᱮᱫᱟᱭ, ᱚᱱᱟ ᱫᱚ ᱡᱟᱭᱡᱩᱜᱽ ᱨᱮᱭᱟᱜ ᱜᱚᱴᱟ ᱠᱟᱱ ᱜᱮᱭᱟ, ᱢᱮᱱᱠᱷᱟᱱ ᱤᱥᱥᱚᱨ ᱥᱟᱶᱛᱮ ᱛᱟᱦᱮᱱ ᱞᱟᱹᱜᱤᱫ ᱫᱚ ᱵᱟᱝ᱾ ᱪᱮᱫ ᱦᱩᱭᱱᱟ? ᱡᱩᱫᱤ ᱱᱩᱭ ᱵᱟᱵᱚᱫ ᱛᱮᱵᱚᱱ ᱜᱟᱞᱢᱟᱨᱟᱣ ᱞᱮᱠᱷᱟᱡ, ᱪᱮᱫ ᱞᱮᱠᱟᱛᱮ ᱱᱚᱰᱮ ᱚᱞ ᱠᱟᱱᱟ, ᱢᱤᱨᱞᱩᱝ ᱮᱱᱟ᱾ ᱱᱚᱣᱟ ᱠᱟᱛᱷᱟ ᱛᱮ ᱢᱤᱨᱞᱩᱝ ᱮᱱᱟ ᱟᱨ ᱵᱷᱟᱵᱽᱱᱟᱜ ᱠᱟᱱᱮ ᱨᱩᱣᱟᱹᱲ ᱪᱟᱞᱟᱣ ᱮᱱᱟ᱾ ᱮᱱᱛᱮ ᱟᱹᱰᱤ ᱩᱛᱟᱹᱨ ᱫᱷᱚᱱ ᱛᱟᱦᱮᱸ ᱠᱟᱱ ᱛᱟᱭᱟ᱾ ᱱᱚᱣᱟ ᱛᱮ ᱪᱮᱫ ᱵᱚᱱ ᱵᱟᱰᱟᱭ ᱧᱟᱢ ᱮᱫᱟ? ᱯᱟᱥᱮᱡ ᱢᱤᱫ ᱫᱤᱱ ᱦᱤᱞᱳᱜ ᱱᱩᱭ ᱦᱚᱲ ᱫᱚ ᱦᱟᱲᱟᱢ ᱱᱟᱭ᱾ ᱱᱩᱭ ᱦᱚᱲ ᱫᱚ ᱚᱠᱟᱴᱟᱜ ᱥᱚᱢᱟᱡᱽ ᱨᱮ ᱧᱩᱛᱩᱢ ᱛᱟᱦᱮᱸ ᱠᱟᱱ ᱛᱟᱭᱟ, ᱚᱱᱟ ᱧᱩᱛᱩᱢ ᱦᱚᱸ ᱪᱟᱵᱟᱭᱮᱱ ᱛᱟᱭᱟ᱾ ᱚᱠᱟᱴᱟᱜ ᱟᱹᱭᱫᱟᱹᱨᱤ ᱛᱟᱦᱮᱸ ᱠᱟᱱ ᱛᱟᱭᱟ, ᱚᱱᱟ ᱟᱹᱭᱫᱟᱹᱨᱤ ᱦᱚᱸ ᱪᱟᱵᱟᱭᱮᱱ ᱛᱟᱭᱟ᱾ ᱟᱨ ᱢᱤᱫ ᱫᱤᱱ ᱦᱤᱞᱳᱜ ᱯᱟᱥᱮᱡ ᱩᱱᱤᱭᱟᱜ ᱴᱟᱠᱟ ᱯᱚᱭᱥᱟ ᱦᱚᱸ ᱪᱟᱵᱟᱭᱮᱱ ᱛᱟᱭᱟ᱾ ᱟᱨ ᱢᱤᱫ ᱫᱤᱱ ᱦᱤᱞᱳᱜ ᱩᱱᱤ ᱫᱚ ᱵᱷᱮᱸᱰᱟᱣ ᱮᱱᱟᱭ, ᱜᱚᱡ ᱮᱱᱟᱭ᱾ ᱟᱨ ᱡᱟᱭᱡᱩᱜᱽ ᱦᱟᱹᱵᱤᱡ ᱞᱟᱹᱜᱤᱫ ᱩᱱᱤ ᱫᱚ ᱟᱫ ᱮᱱᱟᱭ, ᱵᱟᱧᱪᱟᱣ ᱫᱚ ᱵᱟᱭ ᱧᱟᱢ ᱞᱮᱫᱟ᱾ ᱟᱵᱚ ᱴᱷᱮᱡ ᱡᱚᱛᱚ ᱠᱷᱚᱡ ᱢᱟᱨᱟᱝ ᱟᱸᱥ ᱮᱠᱮᱱ ᱡᱤᱥᱩ ᱨᱮᱜᱮ ᱦᱮᱱᱟᱜᱼᱟ᱾ ᱡᱤᱥᱩ ᱴᱷᱮᱱ ᱨᱩᱣᱟᱹᱲ ᱦᱮᱡ ᱞᱮᱱ ᱠᱷᱟᱡ ᱜᱮ ᱟᱵᱚ ᱫᱚ ᱵᱷᱟᱜᱮ ᱦᱩᱭᱩᱜ ᱛᱟᱵᱚᱱᱟ, ᱟᱵᱚ ᱞᱟᱹᱜᱤᱫ ᱫᱚ᱾ ᱱᱩᱭ ᱦᱚᱲ ᱞᱟᱹᱜᱤᱫ ᱛᱮᱜᱮ ᱚᱱᱟ ᱜᱮ ᱵᱷᱟᱜᱮ ᱛᱟᱦᱮᱸ ᱠᱟᱱᱟ᱾ ᱪᱟᱞᱟᱣ ᱞᱮᱱ ᱜᱮᱭᱟᱭ ᱡᱤᱥᱩ ᱴᱷᱮᱡ, ᱥᱟᱹᱦᱤ ᱫᱷᱟᱨᱟ ᱛᱮᱦᱚᱸ ᱪᱟᱞᱟᱣ ᱞᱮᱱ ᱜᱮᱭᱟ, ᱟᱫᱚᱢ ᱦᱩᱠᱩᱢ ᱠᱚᱦᱚᱸ ᱵᱟᱛᱟᱣᱮᱫ ᱠᱟᱱ ᱛᱟᱦᱮᱸ ᱠᱟᱱ ᱜᱮᱭᱟ, ᱢᱮᱱᱠᱷᱟᱱ ᱚᱱᱟ ᱡᱤᱭᱚᱱ ᱫᱚ ᱵᱟᱭ ᱧᱟᱢ ᱫᱟᱲᱮᱭᱟᱫᱟ᱾ ᱥᱮᱨᱢᱟ ᱨᱟᱡᱽ ᱨᱮ ᱵᱟᱭ ᱵᱚᱞᱚ ᱫᱟᱲᱮᱭᱟᱫᱟ᱾ ᱮᱱᱛᱮ ᱟᱭᱟᱜ ᱦᱤᱥᱟᱹᱵ ᱞᱮᱠᱟᱛᱮ ᱟᱡ ᱪᱮᱫ ᱮ ᱢᱮᱱᱮᱫ ᱠᱟᱱ ᱛᱟᱦᱮᱱᱟ, ᱚᱱᱠᱟ ᱫᱷᱟᱨᱟᱛᱮ ᱵᱟᱧᱪᱟᱣ ᱞᱟᱹᱜᱤᱫ ᱠᱩᱨᱩᱢᱩᱴᱩᱭᱮᱫ ᱛᱟᱦᱮᱱᱟ, ᱚᱠᱟᱴᱟᱜ ᱫᱚ ᱦᱩᱭ ᱜᱮ ᱵᱟᱝ ᱦᱩᱭ ᱫᱟᱲᱮ ᱠᱚᱜᱼᱟ᱾ ᱮᱱᱛᱮ ᱵᱟᱧᱪᱟᱣ ᱫᱚ ᱤᱥᱥᱚᱨᱟᱜ ᱠᱟᱹᱢᱤ ᱠᱟᱱᱟ᱾ ᱤᱥᱥᱚᱨᱟᱜ ᱫᱟᱭᱟ ᱪᱮᱛᱟᱱ ᱫᱟᱭᱟ ᱤᱭᱟᱹ ᱛᱮᱜᱮ ᱡᱟᱦᱟᱸᱭ ᱫᱚᱠᱚ ᱵᱟᱧᱪᱟᱜ ᱠᱟᱱᱟ᱾ ᱟᱵᱚᱣᱟᱜ ᱠᱟᱹᱢᱤ ᱛᱮ ᱟᱵᱚ ᱫᱚ ᱵᱟᱵᱚᱱ ᱵᱟᱧᱪᱟᱜ ᱠᱟᱱᱟ, ᱤᱥᱥᱚᱨᱟᱜ ᱫᱟᱭᱟ ᱛᱮᱵᱚᱱ ᱵᱟᱧᱪᱟᱜ ᱠᱟᱱᱟ᱾ ᱱᱩᱭ ᱦᱚᱲ ᱫᱚ ᱡᱟᱣ ᱡᱚᱠᱷᱮ ᱞᱟᱹᱜᱤᱫ ᱩᱱᱤ ᱫᱚ ᱟᱫ ᱱᱟᱭ᱾ ᱮᱱᱛᱮ ᱩᱱᱤ ᱫᱚ ᱚᱠᱚᱭ ᱴᱷᱮᱡ ᱪᱟᱞᱟᱣ ᱞᱮᱱᱟ? ᱚᱠᱚᱭ ᱡᱤᱭᱚᱱᱮ ᱮᱢ ᱫᱟᱲᱮ ᱠᱮᱭᱟ? ᱡᱤᱭᱚᱱ ᱨᱮᱭᱟᱜ ᱟᱸᱥ ᱚᱠᱚᱭ ᱴᱷᱮᱡ ᱢᱮᱱᱟᱜᱼᱟ? ᱩᱱᱤ ᱴᱷᱮᱡ ᱪᱟᱞᱟᱣ ᱢᱟ ᱪᱟᱞᱟᱣ ᱞᱮᱱ ᱜᱮᱭᱟ, ᱢᱮᱱᱠᱷᱟᱱ ᱩᱱᱤ ᱫᱚ ᱵᱟᱭ ᱟᱛᱟᱝ ᱞᱮᱫᱮᱭᱟ᱾ ᱚᱸᱰᱮ ᱠᱷᱚᱡ ᱨᱩᱣᱟᱹᱲ ᱦᱮᱡ ᱮᱱᱟ᱾ ᱟᱨ ᱨᱩᱣᱟᱹᱲ ᱦᱤᱡᱩᱜ ᱫᱚ ᱱᱚᱣᱟ ᱥᱚᱫᱚᱨᱚᱜ ᱠᱟᱱᱟ ᱡᱮ ᱩᱱᱤ ᱫᱚ ᱚᱱᱟ ᱡᱤᱭᱚᱱ ᱫᱚ ᱵᱟᱭ ᱧᱟᱢ ᱫᱟᱲᱮᱭᱟᱫᱟ᱾ ᱱᱚᱰᱮ ᱢᱩᱪᱟᱹᱫ ᱨᱮ ᱢᱤᱫᱴᱮᱡ ᱠᱟᱛᱷᱟ ᱨᱚᱲ ᱠᱟᱛᱮᱧ ᱢᱩᱪᱟᱹᱫ ᱥᱟᱱᱟᱭᱮᱫᱤᱧ ᱠᱟᱱᱟ, ᱟᱨ ᱚᱱᱟ ᱫᱚ ᱠᱟᱱᱟ, ᱱᱚᱣᱟ ᱫᱷᱟᱹᱨᱛᱤ ᱨᱮ ᱟᱵᱚ ᱴᱷᱮᱡ ᱡᱤᱭᱚᱱ ᱦᱮᱱᱟᱜᱼᱟ, ᱟᱹᱰᱤ ᱟᱭᱢᱟ ᱫᱤᱱ ᱫᱚ ᱵᱟᱹᱱᱩᱜ ᱵᱚᱱᱟ᱾ ᱵᱟᱵᱚᱱ ᱵᱟᱰᱟᱭᱟ ᱛᱤᱱᱟᱹᱜ ᱫᱤᱱ ᱡᱤᱣᱮᱫ ᱵᱚᱱ ᱛᱟᱦᱮᱱᱟ, ᱢᱮᱱᱠᱷᱟᱱ ᱛᱤᱱᱟᱹᱜ ᱫᱤᱱ ᱱᱚᱣᱟ ᱫᱷᱟᱹᱨᱛᱤ ᱨᱮ ᱢᱮᱱᱟᱜ ᱵᱚᱱᱟ, ᱢᱤᱫᱴᱮᱡ ᱠᱟᱛᱷᱟ ᱦᱟᱢᱮᱥᱟ ᱫᱤᱥᱟᱹᱭ ᱛᱟᱵᱚᱱ ᱯᱮ᱾ ᱱᱚᱣᱟ ᱫᱷᱟᱹᱨᱛᱤ ᱨᱮ ᱡᱤᱥᱩ ᱥᱟᱶᱛᱮ ᱪᱮᱫ ᱞᱮᱠᱟᱢ ᱵᱮᱣᱦᱟᱨᱟ, ᱡᱤᱥᱩ ᱥᱟᱶᱛᱮ ᱪᱮᱫ ᱞᱮᱠᱟ ᱩᱱᱤ ᱥᱟᱶᱛᱮᱢ ᱵᱮᱣᱦᱟᱨᱟ, ᱚᱱᱟᱜᱮ ᱟᱢᱟᱜ ᱜᱚᱴᱟ ᱠᱟᱱ ᱛᱟᱢᱟ ᱡᱮ ᱫᱟᱨᱟᱠᱟᱱ ᱫᱤᱱ ᱨᱮ ᱚᱠᱟᱴᱟᱜ ᱦᱟᱱᱟᱴᱟᱜ ᱯᱩᱨᱤ ᱦᱮᱱᱟᱜᱼᱟ, ᱚᱱᱟ ᱯᱩᱨᱤ ᱨᱮ ᱚᱠᱟᱨᱮᱢ ᱛᱟᱦᱮᱱᱟ᱾ ᱡᱩᱫᱤ ᱱᱚᱣᱟ ᱫᱷᱟᱹᱨᱛᱤ ᱨᱮ ᱟᱢ ᱡᱤᱥᱩ ᱟᱢᱟᱜ ᱢᱚᱪᱟᱛᱮᱢ ᱟᱸᱜᱚᱪ ᱞᱮᱠᱷᱟᱱ, ᱛᱚᱵᱮ ᱟᱢ ᱴᱷᱮᱡ ᱫᱚ ᱡᱟᱭᱡᱩᱜᱽ ᱡᱤᱭᱚᱱ ᱦᱮᱱᱟᱜᱼᱟ᱾ ᱛᱚᱵᱮ ᱟᱢ ᱫᱚ ᱥᱮᱨᱢᱟ ᱨᱟᱡᱽ ᱨᱮ, ᱥᱮᱨᱢᱟ ᱯᱩᱨᱤ ᱨᱮᱢ ᱛᱟᱦᱮᱱᱟ᱾ ᱡᱩᱫᱤ ᱱᱚᱣᱟ ᱫᱷᱟᱹᱨᱛᱤ ᱨᱮ ᱴᱟᱠᱟ ᱯᱚᱭᱥᱟ ᱨᱮ ᱞᱟᱹᱜᱤᱫ ᱫᱩᱞᱟᱹᱲ ᱛᱟᱦᱮᱱ ᱛᱟᱢᱟ, ᱥᱮ ᱮᱴᱟᱜ ᱮᱴᱟᱜ ᱡᱤᱱᱤᱥ ᱠᱚ ᱞᱟᱹᱜᱤᱫ ᱫᱩᱞᱟᱹᱲ ᱛᱟᱦᱮᱱ ᱛᱟᱢᱟ, ᱤᱥᱥᱚᱨ ᱫᱚ ᱵᱟᱢ ᱥᱮᱸᱫᱽᱨᱟ ᱵᱟᱲᱟᱭᱮᱭᱟ, ᱛᱚᱵᱮ ᱟᱢᱟᱜ ᱫᱚ ᱡᱤᱭᱚᱱ ᱫᱚ ᱟᱹᱰᱤ ᱢᱩᱥᱠᱤᱞ ᱫᱟᱥᱟ ᱨᱮ ᱦᱮᱱᱟᱜᱼᱟ᱾ ᱟᱢ ᱨᱮ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱫᱷᱟᱹᱨᱛᱤ ᱨᱮ ᱡᱤᱣᱮᱫ ᱛᱟᱦᱮᱱ ᱵᱷᱳᱨ ᱜᱮ ᱟᱵᱚ ᱫᱚ ᱡᱤᱥᱩ ᱵᱚᱱ ᱟᱛᱟᱝ ᱫᱟᱲᱮᱣᱟᱭᱟ᱾ ᱡᱤᱥᱩ ᱥᱟᱶᱛᱮ ᱤᱧ ᱪᱮᱫ ᱞᱮᱠᱟᱧ ᱵᱮᱣᱦᱟᱨᱟ, ᱚᱱᱟ ᱦᱤᱥᱟᱹᱵ ᱛᱮᱜᱮ ᱤᱧ ᱫᱚ ᱵᱷᱚᱵᱤᱥᱥᱚ ᱨᱮ ᱱᱚᱣᱟ ᱜᱚᱴᱟᱜᱼᱟ ᱡᱮ ᱚᱠᱟᱨᱤᱧ ᱛᱟᱦᱮᱱᱟ᱾ ᱟᱢ ᱱᱚᱣᱟ ᱫᱷᱟᱹᱨᱛᱤ ᱨᱮ ᱡᱤᱥᱩ ᱪᱮᱫ ᱞᱮᱠᱟᱛᱮᱢ ᱟᱛᱟᱝ ᱮᱭᱟ, ᱪᱮᱫ ᱞᱮᱠᱟᱛᱮ ᱩᱱᱤ ᱥᱟᱶᱛᱮᱢ ᱵᱮᱣᱦᱟᱨᱮᱭᱟ, ᱩᱱᱤᱢ ᱟᱛᱟᱝ ᱮᱭᱟ ᱥᱮ ᱵᱟᱢ ᱟᱛᱟᱝ ᱮᱭᱟ, ᱚᱱᱟ ᱞᱮᱠᱟ ᱛᱮᱜᱮ ᱜᱚᱴᱟᱜᱼᱟ ᱡᱮ ᱟᱢ ᱫᱚ ᱜᱩᱡᱩᱜ ᱛᱟᱭᱚᱢ ᱚᱠᱟᱨᱮᱢ ᱛᱟᱦᱮᱱᱟ᱾ ᱡᱩᱫᱤᱢ ᱟᱛᱟᱝ ᱠᱟᱫᱮ ᱠᱷᱟᱡ, ᱡᱩᱫᱤ ᱠᱟᱹᱭ ᱠᱷᱚᱱᱮᱢ ᱠᱟᱥᱛᱟᱣ ᱠᱟᱱ ᱠᱷᱟᱡ, ᱵᱟᱧᱪᱟᱣ ᱡᱩᱫᱤᱢ ᱧᱟᱢ ᱠᱟᱜ ᱠᱷᱟᱡ, ᱥᱮᱨᱢᱟ ᱨᱟᱡᱽ ᱨᱮᱢ ᱛᱟᱦᱮᱱᱟ᱾ ᱡᱩᱫᱤ ᱡᱤᱥᱩ ᱵᱟᱢ ᱟᱛᱟᱝ ᱠᱟᱫᱮᱭᱟ, ᱟᱢᱟᱜ ᱥᱟᱱᱟ ᱞᱮᱠᱟᱛᱮᱢ ᱱᱚᱣᱟ ᱫᱷᱟᱹᱨᱛᱤ ᱨᱮᱢ ᱡᱤᱭᱚᱱᱮᱢ ᱠᱷᱮᱢᱟᱣ ᱠᱟᱜ ᱠᱷᱟᱡ, ᱜᱩᱡᱩᱜ ᱛᱟᱭᱚᱢ ᱫᱚ ᱢᱩᱥᱠᱤᱞ ᱜᱮᱭᱟ ᱵᱟᱧᱪᱟᱣ ᱫᱚ᱾ ᱟᱨ ᱜᱩᱡᱩᱜ ᱛᱟᱭᱚᱢ ᱫᱚ ᱥᱤᱫᱷᱟᱹ ᱚᱱᱟ ᱡᱟᱭᱜᱟ ᱨᱮᱜᱮᱢ ᱥᱮᱴᱮᱨᱚᱜᱼᱟ, ᱚᱠᱟᱴᱟᱜ ᱡᱟᱭᱜᱟ ᱨᱮᱫᱚ ᱤᱥᱥᱚᱨ ᱫᱚ ᱵᱟᱹᱱᱩᱜᱼᱟ᱾ ᱤᱧ ᱫᱚ ᱱᱚᱣᱟ ᱫᱚ ᱛᱤᱥ ᱨᱮᱜᱮ ᱵᱟᱹᱧ ᱠᱷᱚᱡᱚᱜᱼᱟ ᱡᱮ ᱱᱚᱣᱟ ᱠᱚ ᱠᱟᱛᱷᱟ ᱟᱸᱡᱚᱢ ᱠᱟᱛᱮ ᱟᱢ ᱦᱟᱱᱟ ᱴᱟᱯᱩᱨᱤ ᱨᱮ ᱚᱠᱟ ᱴᱷᱮᱡ ᱤᱥᱥᱚᱨ ᱵᱟᱹᱱᱩᱭ ᱚᱸᱰᱮᱢ ᱪᱟᱞᱟᱜᱼᱟ᱾ ᱟᱨ ᱚᱱᱟ ᱤᱭᱟᱹᱛᱮ ᱫᱮᱞᱟ ᱡᱚᱛᱚ ᱦᱚᱲ ᱤᱥᱥᱚᱨᱟᱜ ᱛᱤᱨᱮ ᱵᱚᱱ ᱡᱤᱢᱟᱹᱜᱼᱟ ᱟᱨ ᱵᱚᱱ ᱠᱚᱭ ᱡᱚᱝᱟ ᱡᱮ ᱟᱵᱚᱣᱟᱜ ᱡᱤᱭᱚᱱ ᱨᱮ ᱡᱟᱦᱟᱱᱟᱜ ᱜᱮ ᱠᱟᱹᱭ ᱜᱷᱟᱹᱴ ᱠᱚ ᱢᱮᱱᱟᱜᱼᱟ, ᱡᱟᱦᱟᱸ ᱥᱮᱫ ᱡᱩᱫᱤ ᱵᱚᱱ ᱟᱴᱠᱟᱨ ᱧᱟᱢᱮᱫ ᱠᱟᱱ ᱡᱮ ᱱᱚᱣᱟ ᱵᱟᱝ ᱦᱩᱭᱩᱜ ᱡᱟᱹᱨᱩᱲ ᱠᱟᱱᱟ, ᱛᱚᱵᱮ ᱚᱱᱟ ᱞᱟᱹᱜᱤᱫ ᱛᱮ ᱤᱠᱟᱹ ᱵᱚᱱ ᱠᱷᱚᱡᱚᱜᱼᱟ᱾ ᱮᱱᱛᱮ ᱤᱥᱥᱚᱨ ᱫᱚ ᱟᱵᱚᱭ ᱫᱩᱞᱟᱹᱲ ᱵᱚᱱ ᱠᱟᱱᱟ᱾ ᱛᱮ ᱱᱩᱭ ᱡᱩᱣᱟᱹᱱ ᱦᱚᱲᱮ ᱫᱩᱞᱟᱹᱲ ᱞᱮᱫᱮᱭᱟ᱾ ᱤᱥᱥᱚᱨ ᱟᱵᱚᱭ ᱜᱚᱲᱚ ᱵᱚᱱ ᱢᱟ᱾ ᱟᱵᱚᱨᱮᱱ ᱯᱨᱚᱵᱷᱩ ᱴᱟᱠᱟ ᱯᱚᱭᱥᱟ ᱡᱮᱢᱚᱱ ᱵᱟᱝ ᱦᱩᱭᱩᱜ, ᱟᱵᱚᱨᱮᱱ ᱯᱨᱚᱵᱷᱩ ᱡᱮᱢᱚᱱ ᱯᱨᱚᱵᱷᱩ ᱜᱮ ᱦᱩᱭᱩᱜ, ᱚᱱᱟ ᱞᱟᱹᱜᱤᱫ ᱛᱮᱵᱚᱱ ᱠᱚᱭ ᱡᱚᱝᱟ᱾ ᱤᱥᱥᱚᱨ ᱟᱵᱚᱭ ᱜᱚᱲᱚ ᱵᱚᱱ ᱢᱟ᱾ ᱫᱮᱞᱟ ᱵᱚᱱ ᱠᱚᱭ ᱡᱚᱝᱟ᱾ ᱯᱨᱚᱵᱷᱩ, ᱟᱨ ᱢᱤᱫ ᱫᱷᱟᱣ ᱟᱢ ᱥᱟᱢᱟᱝ ᱨᱮᱞᱮ ᱦᱤᱡᱩᱜ ᱠᱟᱱᱟ᱾ ᱛᱮᱦᱮᱧᱟᱜ ᱠᱟᱛᱷᱟ ᱠᱚ ᱞᱟᱹᱜᱤᱫ ᱚᱠᱟ ᱠᱚᱞᱮ ᱜᱟᱞᱢᱟᱨᱟᱣ ᱟᱠᱟᱫ, ᱢᱟ ᱚᱱᱟ ᱵᱷᱚᱨᱟᱜ ᱢᱮ ᱯᱨᱚᱵᱷᱩ, ᱟᱨ ᱜᱚᱲᱚ ᱟᱞᱮ ᱢᱮ ᱡᱮᱢᱚᱱ ᱱᱚᱣᱟ ᱠᱚ ᱠᱟᱛᱷᱟ ᱚᱠᱟᱴᱟᱜ ᱢᱚᱱᱮ ᱚᱱᱛᱚᱨ ᱨᱮ ᱵᱷᱤᱡᱟᱹᱣ ᱟᱠᱟᱱ, ᱯᱨᱚᱵᱷᱩ, ᱱᱚᱣᱟ ᱠᱚ ᱟᱨᱦᱚᱸ ᱡᱟᱹᱥᱛᱤ ᱧᱚᱜ, ᱵᱟᱹᱲᱛᱤ ᱧᱚᱜ ᱡᱮᱢᱚᱱ ᱞᱮ ᱦᱩᱫᱤᱥ ᱫᱟᱲᱮᱭᱟᱜ᱾ ᱟᱨ ᱥᱚᱱᱚᱛ ᱡᱤᱣ ᱟᱢ ᱜᱮ ᱜᱚᱲᱚ ᱟᱞᱮ ᱢᱮ ᱡᱮᱢᱚᱱ ᱵᱟᱧᱪᱟᱣ ᱥᱮᱫ ᱞᱮ ᱞᱟᱦᱟ ᱫᱟᱲᱮᱭᱟᱜ᱾ ᱟᱨ ᱚᱠᱚᱭ ᱟᱞᱮ ᱞᱮ ᱵᱟᱧᱪᱟᱣ ᱟᱠᱟᱱ, ᱯᱨᱚᱵᱷᱩ ᱞᱮ ᱠᱚᱭᱮᱜ ᱠᱟᱱᱟ, ᱚᱠᱚᱭ ᱟᱵᱚ ᱠᱚᱨᱮᱱ ᱵᱟᱠᱚ ᱵᱟᱧᱪᱟᱣ ᱧᱟᱢ ᱠᱟᱫᱟ ᱠᱚ, ᱩᱱᱠᱩ ᱥᱟᱶᱛᱮᱢ ᱛᱟᱦᱮᱱᱟ, ᱩᱱᱠᱩᱢ ᱜᱚᱲᱚ ᱟᱠᱚᱣᱟ, ᱟᱨᱮᱢ ᱜᱚᱲᱚ ᱞᱮᱭᱟ ᱡᱮᱢᱚᱱ ᱯᱨᱚᱵᱷᱩ ᱩᱱᱠᱩ ᱥᱟᱢᱟᱝ ᱨᱮ ᱟᱢᱟᱜ ᱥᱚᱱᱚᱛ ᱠᱟᱛᱷᱟ, ᱟᱢᱟᱜ ᱵᱟᱧᱪᱟᱣ ᱨᱮᱭᱟᱜ ᱠᱟᱛᱷᱟ, ᱪᱮᱫ ᱫᱷᱟᱨᱟᱛᱮ ᱥᱮᱨᱢᱟ ᱨᱟᱡᱽ ᱨᱮ ᱞᱮ ᱵᱚᱞᱚ ᱫᱟᱲᱮᱭᱟᱜ, ᱚᱱᱟ ᱞᱟᱹᱜᱤᱫ ᱛᱮ ᱚᱠᱟᱴᱟᱜ ᱟᱴᱠᱟᱨ ᱧᱟᱢ ᱠᱟᱫᱟ, ᱯᱨᱚᱵᱷᱩ, ᱚᱱᱟ ᱠᱚ ᱡᱤᱱᱤᱥ ᱞᱮ ᱥᱚᱫᱚᱨ ᱫᱟᱲᱮᱭᱟᱜ᱾ ᱟᱢ ᱜᱮ ᱜᱚᱲᱚ ᱟᱨ ᱵᱷᱚᱨ ᱟᱞᱮ ᱢᱮ᱾ ᱱᱚᱣᱟ ᱠᱚ ᱠᱟᱛᱷᱟ ᱟᱢᱮᱢ ᱡᱚᱜᱟᱣ ᱠᱟᱛᱮᱢ ᱫᱚᱦᱚᱭᱟ ᱟᱞᱮᱭᱟᱜ ᱢᱚᱱᱮ ᱚᱱᱛᱚᱨ ᱨᱮ, ᱡᱮᱢᱚᱱ ᱟᱞᱮᱭᱟᱜ ᱢᱚᱱᱮ ᱚᱱᱛᱚᱨ ᱨᱮ ᱛᱟᱦᱮᱱ ᱛᱮ ᱟᱞᱮᱭᱟᱜ ᱡᱤᱭᱚᱱ ᱠᱚᱨᱮ ᱢᱚᱡᱽ ᱡᱚ ᱵᱟᱦᱟ ᱮᱴᱟᱜ ᱦᱚᱲ ᱠᱚ ᱡᱮᱢᱚᱱ ᱠᱚ ᱧᱮᱞ ᱫᱟᱲᱮᱭᱟᱜ᱾ ᱯᱨᱚᱵᱷᱩ, ᱟᱢᱟᱜ ᱛᱤ ᱨᱮ ᱡᱚᱛᱚ ᱦᱚᱲ ᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ ᱟᱨ ᱠᱚᱭᱮᱜ ᱠᱟᱱᱟᱞᱮ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱠᱟᱜ ᱢᱮ᱾ ᱟᱢᱮᱱ᱾ ᱟᱯᱮ ᱠᱚ ᱡᱚᱛᱚ ᱟᱨ ᱢᱤᱫ ᱫᱚᱢ ᱡᱤᱥᱩ ᱢᱟᱨᱟᱝ᱾ ᱯᱨᱚᱵᱷᱩ ᱟᱯᱮ ᱡᱚᱛᱚ ᱦᱚᱲ ᱵᱷᱳᱨ ᱟᱯᱮ ᱢᱟ᱾ ᱡᱚᱭ ᱢᱟᱹᱥᱤ ᱠᱤ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱥᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱛᱷᱟᱹᱞᱤᱣᱟᱠᱟᱱ, ᱟᱢᱟᱜ ᱢᱟᱭᱟᱢ ᱛᱮ ᱥᱟᱯᱷᱟ ᱥᱟᱱᱟᱭᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ᱾